ᱡᱚᱦᱟᱨ, ᱤᱧ ᱚᱨᱡᱩᱱ ᱦᱟᱸᱥᱫᱟ, ᱥᱟᱱᱛᱟᱞᱤ ᱥᱯᱮᱥᱟᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱯᱚᱥᱪᱤᱢ ᱵᱚᱨᱫᱷᱚᱢᱟᱱ ᱦᱚᱱᱚᱛ ᱨᱮᱭᱟᱜ ᱟᱥᱟᱱᱥᱳᱞ ᱨᱮᱱᱟᱜ ᱦᱟᱨᱟᱢᱰᱤ ᱟᱹᱛᱩ ᱨᱮ ᱯᱮ ᱢᱟᱦᱟ ᱨᱮᱱᱟᱜ ᱜᱟᱞᱚᱪ ᱟᱠᱷᱲᱟ ᱥᱟᱯᱲᱟᱣ ᱟᱠᱟᱱ ᱛᱟᱦᱮᱸᱫ, ᱡᱟᱦᱟᱸ ᱨᱮ ᱢᱟᱹᱡᱷᱤ ᱵᱟᱵᱟ ᱴᱷᱮᱱ ᱠᱷᱚᱱ ᱮᱛᱚᱦᱚᱵ ᱠᱟᱛᱮ ᱡᱟᱦᱟᱸ ᱛᱤᱱᱟᱹᱜ ᱢᱟᱹᱡᱷᱤ ᱦᱚᱯᱚᱱ ᱢᱮᱱᱟᱜ ᱠᱚᱣᱟ, ᱥᱟᱱᱟᱢ ᱠᱚ ᱥᱮᱞᱮᱫ ᱠᱚ ᱛᱟᱦᱮᱸ ᱠᱟᱱ ᱛᱟᱦᱮᱸᱫ᱾ ᱜᱟᱞᱢᱟᱨᱟᱣ ᱦᱩᱭ ᱞᱮᱱ ᱛᱟᱦᱮᱸᱫ ᱞᱟᱭᱼᱞᱟᱠᱪᱟᱨ, ᱥᱮᱵᱟ ᱥᱮᱨᱣᱟ ᱪᱮᱫ ᱞᱮᱠᱟ ᱦᱤᱥᱟᱹᱵ ᱛᱮ ᱡᱤᱣᱤᱫ ᱛᱟᱦᱮᱱᱟ᱾ ᱢᱮᱱᱫᱚ, ᱡᱟᱦᱟᱸ ᱛᱤᱱ ᱡᱚᱠᱷᱚᱱ ᱢᱤᱫᱴᱤᱡ ᱦᱚᱲᱮ ᱡᱟᱱᱟᱢᱚᱜ ᱠᱟᱱᱟ, ᱚᱱᱟ ᱠᱷᱚᱱ ᱜᱩᱡᱩᱜ ᱫᱷᱟᱹᱵᱤᱡ ᱛᱮ ᱪᱮᱫ ᱞᱮᱠᱟᱱ ᱠᱟᱹᱢᱤ ᱦᱚᱨᱟ ᱠᱚ ᱢᱮᱱᱟᱜ ᱟᱠᱟᱫᱼᱟ, ᱱᱚᱣᱟ ᱜᱟᱞᱚᱪ ᱟᱠᱷᱲᱟ ᱨᱮ ᱜᱟᱞᱚᱪ ᱦᱩᱭ ᱞᱮᱱ ᱛᱟᱦᱮᱸᱫ᱾ ᱟᱨ ᱱᱚᱣᱟ ᱵᱟᱵᱚᱛ ᱛᱮ ᱧᱮᱞᱟᱵᱚᱱ ᱱᱚᱣᱟ ᱥᱟᱢᱮᱞᱟᱭ ᱨᱤᱯᱳᱨᱴ᱾ ᱵᱷᱟᱨᱚᱛ ᱫᱤᱥᱚᱢ ᱨᱮᱱ ᱟᱹᱫᱤᱵᱟᱹᱥᱤ ᱠᱚᱣᱟᱜ ᱮᱱᱮᱡ ᱥᱮᱨᱮᱧ ᱥᱮ ᱞᱟᱭᱼᱞᱟᱠᱪᱟᱨ ᱠᱚᱫᱚ ᱟᱹᱰᱤ ᱜᱮ ᱥᱚᱨᱮᱥᱟ, ᱡᱟᱦᱟᱸ ᱮᱱᱮᱡ ᱥᱮᱨᱮᱧ ᱛᱮᱫᱚ ᱟᱹᱫᱤᱢ ᱠᱚᱣᱟᱜ ᱠᱟᱹᱢᱤ ᱞᱟᱸᱜᱟ ᱦᱚᱲᱢᱚ ᱦᱚᱸ ᱮᱱᱮᱡ ᱥᱮᱨᱮᱧ ᱞᱮᱠᱷᱟᱱ ᱮᱲᱮᱜᱼᱟ᱾ ᱢᱮᱱᱠᱷᱟᱱ ᱩᱱᱠᱩᱣᱟᱜ ᱮᱱᱮᱡ ᱥᱮᱨᱮᱧ ᱥᱮ ᱞᱟᱭᱼᱞᱟᱠᱪᱟᱨ ᱜᱮ ᱱᱚᱣᱟ ᱚᱠᱛᱚ ᱨᱮ ᱫᱤᱱ ᱫᱤᱱ ᱛᱮ ᱦᱟᱹᱯᱤᱫ ᱪᱟᱞᱟᱜ ᱠᱟᱱᱟ᱾ ᱟᱨ ᱚᱱᱟ ᱮᱱᱮᱡ ᱥᱮᱨᱮᱧ ᱠᱚᱜᱮ ᱡᱟᱭᱡᱩᱜᱽ ᱡᱤᱭᱟᱹᱲ ᱛᱟᱦᱮᱱ ᱢᱟ, ᱚᱱᱟ ᱤᱫᱤ ᱠᱟᱛᱮ ᱜᱮ ᱛᱮᱦᱮᱧ ᱯᱚᱥᱪᱤᱢ ᱵᱚᱨᱫᱷᱚᱢᱟᱱ ᱡᱮᱞᱟ ᱨᱮᱱᱟᱜ ᱟᱥᱟᱱᱥᱳᱞ ᱦᱟᱨᱟᱢᱰᱤᱦᱤ ᱟᱹᱛᱩ ᱨᱮ ᱢᱮᱱᱟᱜ ᱟᱠᱟᱫ ᱢᱤᱫ ᱦᱚᱞ ᱨᱮ ᱯᱮ ᱢᱟᱦᱟ ᱨᱮᱱᱟᱜ ᱜᱟᱞᱚᱪ ᱟᱠᱷᱲᱟ ᱠᱚ ᱥᱟᱯᱲᱟᱣ ᱟᱠᱟᱫᱼᱟ ᱯᱮᱭᱟ ᱜᱚᱱᱚᱴᱷᱚᱱ ᱨᱤᱱ ᱟᱹᱜᱩᱣᱟᱱ ᱠᱚ, ᱡᱟᱛᱮ ᱥᱟᱱᱛᱟᱲ ᱥᱟᱶᱛᱟ ᱨᱮᱱᱟᱜ ᱞᱟᱭᱼᱞᱟᱠᱪᱟᱨ, ᱮᱱᱮᱡ ᱥᱮᱨᱮᱧ ᱠᱚ ᱡᱟᱱᱟᱢ ᱠᱷᱚᱱ ᱜᱩᱡᱩᱜ ᱦᱟᱹᱵᱤᱡ ᱚᱠᱟ ᱞᱮᱠᱟᱨᱮ ᱡᱟᱭᱡᱩᱜᱽ ᱡᱤᱭᱟᱹᱲ ᱛᱟᱦᱮᱱᱟ, ᱚᱱᱟ ᱤᱫᱤ ᱠᱟᱛᱮᱫ ᱜᱮ ᱱᱚᱣᱟ ᱜᱟᱯᱟᱞᱢᱟᱨᱟᱣ ᱟᱠᱷᱲᱟ ᱫᱚ᱾ আজকে আমরা একটা সেমিনারে গেছি, সেমিনার অন সান্তাল ট্রেডিশন, যেটা ঐতিহ্যবাহী যে সংস্কৃতি আছে আমাদের আদিবাসীদের, বিশেষ করে সাঁওতালদের, সেই ঐতিহ্যবাহী সংস্কৃতি নিয়ে আজকে আলোচনা হবে। মানে 3 দিন ধরে আলোচনা হবে। আমরা যে, মানে যে সংস্কৃতি এখন যে নতুন যে প্রজন্ম অনেক কিছু বাইরে থেকে গ্রহণ করছে, আমাদের যে পুরনো সংস্কৃতি সেটাকে ধরে ঠিক থাকছে না, ওভারলুক করে যাচ্ছে। এবং এই জায়গাটাতে আমরা পুরনোটাকে, যেটা আমাদের অরিজিন আছে, সেটাকে এখানে ধরে রাখার চেষ্টা করছি। এটা আমাদের নিউ জেনারেশনের কাছে আনার চেষ্টা করছি, যাতে আমাদের পুরনো যেটার দ্বারাতে আমরা পুরোপুরি আদিবাসী, সান্তাল আদিবাসীরা এক হয়ে আছি। অ্যাকচুয়ালি আমরা সংস্কৃতির মাধ্যমেই আমাদের যে নাচ, গান, আমাদের যে ভাষা, এইসব নিয়ে আমরা কিন্তু একত্রিত। এই জায়গাতে অন্য সংস্কৃতি যে চলে আসছে, সেই জন্য আমাদের পুরনো যে ঐতিহ্যবাহী যে ট্রেডিশনটা আছে, সেটাকে আমরা সামনে আনার চেষ্টা করছি এবং যাতে পরবর্তীকালে এটা ভালোভাবে থাকে, এই জন্য এই সেমিনারটা আমরা 3 দিনের অর্গানাইজ করেছি, 2, 3, 4 সেপ্টেম্বর। ᱡᱟᱦᱟᱸ ᱫᱚ ᱟᱭᱢᱟ ᱟᱹᱛᱩ ᱴᱚᱴᱷᱟ ᱠᱷᱚᱱ ᱜᱮ ᱢᱟᱹᱡᱷᱤ ᱦᱚᱯᱚᱱ ᱠᱷᱚᱱ ᱮᱛᱚᱦᱚᱵ ᱠᱟᱛᱮᱫ ᱢᱟᱹᱡᱷᱤ ᱵᱟᱵᱟ ᱠᱚ ᱥᱮᱞᱮᱫ ᱢᱮᱱᱟᱜ ᱟᱠᱟᱫ ᱠᱚᱣᱟ᱾ সেমিনারটে নিজেকে জানবার জন্যে যে যে নলেজের দরকার, একজন মানুষ থাকলে সে নিজেকে আগে নিজের পরিচয়টা ভালোভাবে জানার দরকার মানুষ থাকার মধ্যে। যদি সে নিজের পরিচয় না জানে, তাহলে যে কোনো লোক যেভাবেই হোক ওকে উল্টো সিধে বলতে পারে। And he should be able to object to it. Objection যদি থাকে, কিংবা তাদেরকে অ্যাপ্রিসিয়েট করার মতো যদি থাকে, অ্যাপ্রিসিয়েট করার, সেটা করতে পারে একমাত্র যদি সে নিজেকে চেনে। সো সেই জন্য সংস্কৃতির দিক থেকে সে নিজে কতটা জানে, ওর কালচারের দিক থেকে নিজেকে যতটা জানে, ধর্মের দিক থেকে নিজেকে জানে, এমনকি এডুকেশনের দিক থেকে, সমাজ এডুকেশন দিকে যতটা জানে, সব কিছু শিখিয়ে দেওয়ার এই ক্লাসরুম এখানে আমরা আরম্ভ করেছি। ইচ অ্যান্ড এভরি আইটেম এদের পুরোভাবে যেন নিজেকে ভালোভাবে চিনতে পারে, যেখানেই যাক, যে লোকে যাই বলুক, কিন্তু আমি ওর সাথে সহমত নই, কিংবা লোকে যা বলুক, I am one with him, আমি ওর সাথে সহমত। ওটা বলতে পারে যখন নিজেকে জানতে পারে। কাদের পক্ষ থেকে করা হচ্ছে? আমি যে সাঁওতালদের, যতগুলো সাঁওতাল সম্প্রদায় আছে এখানে, আমাদের এখান থেকে সবাই এসছেন এই এরিয়ার। এই এরিয়ার প্রত্যেককে এই এডুকেশন দিতে চাই যে you must know yourself. ᱵᱟᱰᱟᱭ ᱡᱚᱝ ᱠᱟᱛᱷᱟ ᱠᱟᱱᱟ, ᱵᱟᱝᱢᱟ ᱥᱟᱱᱛᱟᱲ ᱥᱟᱶᱛᱟ ᱨᱮᱱᱟᱜ ᱮᱱᱮᱡ ᱥᱮᱨᱮᱧ ᱥᱮ ᱨᱩ ᱨᱟᱦᱟ ᱠᱚ ᱫᱤᱱ ᱫᱤᱱ ᱛᱮ ᱢᱟᱞᱚᱴ ᱪᱟᱞᱟᱜ ᱠᱟᱱᱟ᱾ ᱚᱱᱟ ᱤᱫᱤ ᱠᱟᱛᱮᱫ ᱜᱮ ᱢᱟᱹᱡᱷᱤ ᱵᱟᱵᱟ ᱟᱨ ᱢᱟᱹᱡᱷᱤ ᱦᱚᱯᱚᱱ ᱠᱚ ᱪᱟᱨᱪᱟᱭᱮᱫᱼᱟ ᱥᱤᱧ ᱧᱤᱫᱟᱹ, ᱚᱠᱟ ᱞᱮᱠᱟᱨᱮ ᱥᱟᱱᱛᱟᱲ ᱥᱟᱶᱛᱟ ᱨᱮᱱᱟᱜ ᱵᱤᱱᱛᱤ ᱵᱟᱠᱷᱮᱲ, ᱠᱤᱥᱟ ᱠᱩᱫᱩᱢ, ᱞᱟᱭᱼᱞᱟᱠᱪᱟᱨ, ᱮᱱᱮᱡ ᱥᱮᱨᱮᱧ ᱠᱚ ᱡᱤᱭᱟᱹᱲ ᱛᱟᱦᱮᱱᱟ, ᱚᱱᱟ ᱤᱫᱤ ᱠᱟᱛᱮᱫ᱾ ᱟᱨ ᱚᱱᱟ ᱠᱷᱟᱹᱛᱤᱨ ᱜᱮ ᱛᱮᱦᱮᱧ ᱵᱚᱨᱫᱷᱚᱢᱟᱱ ᱨᱮᱱᱟᱜ ᱟᱥᱟᱱᱥᱳᱞ ᱨᱮ ᱚᱱᱟ ᱯᱮ ᱢᱟᱦᱟ ᱨᱮᱱᱟᱜ ᱜᱟᱯᱟᱞᱢᱟᱨᱟᱣ ᱟᱠᱷᱲᱟ ᱫᱚᱠᱚ ᱫᱚᱦᱚ ᱟᱠᱟᱫᱼᱟ᱾ ᱵᱟᱰᱟᱭ ᱧᱟᱢ ᱟᱠᱟᱱᱟ ᱵᱟᱝᱢᱟ ᱫᱤᱥᱚᱢ ᱯᱟᱨᱜᱟᱱᱟ ᱱᱤᱛᱭᱟᱱᱚᱱᱫᱚ ᱦᱮᱢᱵᱨᱚᱢ ᱠᱷᱚᱱ ᱮᱛᱚᱦᱚᱵ ᱠᱟᱛᱮᱫ ᱥᱟᱱᱛᱟᱲ ᱥᱟᱶᱛᱟ ᱨᱤᱱ ᱟᱭᱢᱟ ᱥᱚᱢᱟᱡᱽ ᱥᱩᱥᱟᱹᱨᱤᱭᱟᱹ ᱥᱮ ᱫᱷᱚᱨᱚᱢ ᱫᱩᱞᱟᱹᱲᱤᱭᱟᱹ ᱠᱚᱦᱚᱸ ᱚᱱᱟ ᱥᱮᱢᱤᱱᱟᱨ ᱟᱠᱷᱲᱟ ᱨᱮ ᱥᱚᱦᱚᱨ ᱥᱮᱴᱮᱨ ᱢᱮᱱᱟᱜ ᱟᱠᱟᱫ ᱠᱚᱣᱟ᱾ ᱟᱥᱟᱱᱥᱳᱞ ᱠᱷᱚᱱ ᱟᱠᱟᱥ ᱠᱷᱟᱱᱟ ᱨᱤᱯᱳᱨᱴ, ᱴᱨᱟᱭᱤᱵᱽ ᱴᱤᱵᱷᱤ᱾ PMGY ᱦᱚᱛᱮᱡ ᱛᱮ ᱦᱚᱲ ᱠᱚ ᱞᱟᱹᱜᱤᱫ ᱛᱮ ᱚᱲᱟᱜ ᱵᱮᱱᱟᱣ ᱨᱮᱱᱟᱜ ᱠᱟᱛᱷᱟ ᱞᱟᱹᱭ ᱠᱟᱱᱟ ᱟᱨ ᱚᱱᱟ ᱦᱚᱛᱮᱡ ᱛᱮ ᱚᱲᱟᱜ ᱠᱚ ᱧᱟᱢᱟ, ᱚᱱᱟ ᱦᱚᱸ ᱯᱟᱠᱟ ᱚᱲᱟᱜ᱾ ᱢᱮᱱᱠᱷᱟᱱ ᱟᱫᱷᱟᱱ ᱴᱚᱴᱷᱟ ᱨᱮ ᱱᱚᱝᱠᱟ ᱦᱚᱸ ᱧᱮᱞ ᱟᱠᱟᱱᱟ, ᱯᱟᱠᱟ ᱚᱲᱟᱜ ᱠᱚ ᱱᱤᱛᱚᱜ ᱫᱷᱟᱹᱵᱤᱡ ᱛᱮ ᱵᱟᱝ ᱯᱩᱨᱟᱹᱣ ᱟᱠᱟᱱᱟ᱾ ᱟᱥᱟᱢ ᱯᱚᱱᱚᱛ ᱨᱮᱱᱟᱜ ᱪᱤᱨᱟᱝ ᱦᱚᱱᱚᱛ ᱨᱮᱱᱟᱜ ᱫᱮᱣᱥᱟᱨᱤ ᱨᱮ ᱱᱚᱝᱠᱟ ᱜᱮ ᱧᱮᱞ ᱟᱠᱟᱱᱟ, ᱟᱭᱢᱟ ᱦᱚᱲᱟᱜ ᱚᱲᱟᱜ ᱟᱛᱨᱟ ᱨᱮ ᱢᱮᱱᱟᱜ ᱟᱠᱟᱫ᱾ ᱢᱮᱱᱫᱚ ᱯᱨᱚᱫᱷᱟᱱ ᱢᱚᱱᱛᱨᱤ ᱜᱨᱟᱢᱳᱫᱚᱭ ᱡᱳᱡᱚᱱᱟ ᱦᱚᱛᱮᱡ ᱛᱮ ᱩᱱᱠᱩ ᱜᱨᱟᱢᱤᱱ ᱟᱵᱟᱥ ᱡᱳᱡᱚᱱᱟ ᱨᱮᱠᱚ ᱧᱟᱢ ᱠᱮᱭᱟ ᱚᱲᱟᱜ᱾ ᱢᱮᱱᱠᱷᱟᱱ ᱧᱮᱞᱚᱜ ᱠᱟᱱᱟ, ᱱᱚᱣᱟ ᱠᱚ ᱱᱤᱛᱚᱜ ᱫᱷᱟᱹᱵᱤᱡ ᱛᱮ ᱟᱛᱨᱟ ᱢᱮᱱᱟᱜ ᱟᱠᱟᱫᱼᱟ᱾ ᱱᱚᱣᱟ ᱢᱤᱫᱴᱟᱝ ᱵᱩᱰᱷᱤ ᱟᱭᱳ ᱦᱚᱲᱟᱜ ᱚᱲᱟᱜ ᱠᱟᱱᱟ᱾ ᱱᱚᱝᱠᱟ ᱜᱮ ᱚᱱᱟ ᱟᱹᱛᱩ ᱨᱤᱱ, ᱚᱱᱟ ᱥᱩᱨ ᱥᱟᱰᱜᱮ ᱴᱚᱴᱷᱟ ᱨᱤᱱ ᱦᱚᱸ ᱟᱹᱰᱤᱜᱟᱱ ᱦᱚᱲᱟᱜ ᱚᱲᱟᱜ ᱟᱛᱨᱟ ᱜᱮ ᱱᱤᱛᱚᱜ ᱫᱷᱟᱹᱵᱤᱡ ᱛᱮ ᱢᱮᱱᱟᱜ ᱟᱠᱟᱫᱼᱟ᱾ ᱱᱤᱛᱚᱜ ᱫᱷᱟᱹᱵᱤᱡ ᱛᱮ ᱚᱲᱟᱜ ᱵᱮᱱᱟᱣ ᱠᱟᱹᱢᱤ ᱵᱟᱝ ᱯᱩᱨᱟᱹᱣ ᱟᱠᱟᱱᱟ᱾ ᱱᱚᱣᱟ ᱤᱫᱤ ᱠᱟᱛᱮ ᱦᱚᱲ ᱠᱚᱦᱚᱸ ᱟᱭᱢᱟ ᱟᱯᱷᱚᱛ ᱠᱚ ᱩᱫᱩᱜ ᱥᱚᱫᱚᱨ ᱟᱠᱟᱫᱼᱟ᱾ ᱟᱨ ᱡᱩᱫᱤ ᱧᱮᱞ ᱦᱩᱭᱩᱜ ᱠᱷᱟᱱ ᱫᱚ, ᱱᱤᱛᱚᱜ ᱠᱩᱠᱞᱤ ᱱᱚᱝᱠᱟ ᱨᱟᱠᱟᱵ ᱠᱟᱱᱟ, ᱪᱮᱫ ᱠᱷᱟᱹᱛᱤᱨ ᱛᱮ ᱱᱩᱠᱩ ᱦᱚᱲ ᱟᱠᱚᱣᱟᱜ ᱦᱚᱠ ᱨᱮᱱᱟᱜ ᱱᱚᱣᱟ ᱚᱲᱟᱜ ᱯᱩᱨᱟᱹᱯᱩᱨᱤ ᱯᱩᱨᱟᱹᱣ ᱵᱟᱝ ᱠᱚ ᱧᱟᱢᱮᱜᱼᱟ? ᱱᱤᱛᱚᱜ ᱫᱷᱟᱹᱵᱤᱡ ᱛᱮ ᱯᱞᱟᱥᱴᱟᱨ ᱵᱟᱝ ᱦᱩᱭ ᱟᱠᱟᱱᱟ᱾ ᱱᱚᱝᱠᱟ ᱜᱮ ᱱᱚᱣᱟ ᱚᱲᱟᱜ ᱨᱮ ᱛᱟᱦᱮᱱ ᱠᱚ ᱮᱛᱚᱦᱚᱵ ᱟᱠᱟᱫᱼᱟ ᱱᱩᱠᱩ ᱦᱚᱲ, ᱚᱱᱟ ᱦᱚᱸ ᱵᱚᱲᱦᱮ ᱛᱮ᱾ ᱡᱚ ᱠᱚ ᱵᱮᱱᱟᱣ ᱠᱟᱜᱼᱟ, ᱤᱱᱠᱟ ᱠᱚ ᱵᱟᱹᱜᱤ ᱠᱟᱜᱼᱟ᱾ ᱪᱮᱫᱟᱜ ᱫᱚ ᱤᱱᱠᱟ ᱠᱚ ᱵᱟᱹᱜᱤ ᱠᱟᱜᱼᱟ? ᱪᱮᱫᱟᱜ ᱵᱟᱝ ᱮᱱᱛᱮᱫ ᱢᱮᱢᱵᱟᱨ ᱜᱮ ᱚᱱᱠᱟ ᱠᱚ ᱛᱟᱦᱮᱸ ᱠᱟᱱᱟ, ᱩᱱᱠᱩ ᱜᱮ ᱚᱱᱮ ᱚᱱᱠᱟ ᱠᱚ ᱵᱮᱱᱟᱣ ᱠᱮᱫᱟ᱾ ᱵᱟᱝ ᱫᱚ ᱯᱚᱭᱥᱟ ᱦᱚᱸ ᱟᱠᱚ ᱠᱚ ᱡᱚᱢ ᱠᱮᱫ, ᱵᱟᱝ ᱫᱚ ᱪᱮᱫ ᱞᱮᱠᱟ ᱠᱮᱫ ᱠᱚ, ᱵᱟᱝ ᱫᱚ ᱥᱚᱨᱠᱟᱨ ᱠᱷᱚᱱ ᱜᱮ ᱤᱱᱟᱹᱜ ᱜᱮ ᱧᱟᱢᱚᱜ ᱠᱟᱱ᱾ ᱟᱨ ᱦᱚᱲ ᱠᱚᱣᱟᱜ ᱫᱚ ᱪᱮᱫ ᱞᱮᱠᱟ ᱠᱚ ᱵᱮᱱᱟᱣ ᱠᱟᱜᱼᱟ? ᱱᱤᱝᱠᱟ ᱜᱮ? ᱦᱚᱲ ᱠᱚᱣᱟᱜ ᱦᱚᱸ ᱤᱱᱠᱟ ᱠᱚ ᱵᱮᱱᱟᱣ ᱠᱟᱜᱼᱟ᱾ ᱡᱚᱛᱚ ᱦᱚᱲᱟᱜ ᱚᱱᱟ ᱚᱲᱟᱜ ᱧᱟᱢ ᱚᱠᱛᱮ ᱨᱮᱫᱚ ᱡᱚᱛᱚ ᱦᱚᱲ ᱤᱱᱠᱟ ᱜᱮ᱾ ᱛᱤᱱᱟᱹᱜ ᱫᱤᱱ ᱦᱩᱭᱱᱟ ᱱᱚᱣᱟ ᱱᱤᱝᱠᱟ ᱵᱟᱹᱜᱤ ᱠᱟᱛᱮ? ᱦᱩᱭᱩᱜ ᱠᱟᱱᱟ ᱮᱱᱛᱮ ᱦᱟᱸᱰᱮ ᱚᱱᱮ ᱯᱨᱚᱛᱷᱚᱢ ᱨᱤᱞᱤᱯ ᱪᱮᱫ ᱮ ᱢᱮᱱᱟ ᱮᱱᱛᱮ ᱟᱛᱨᱟ ᱯᱟᱛᱨᱟ ᱠᱚ ᱥᱟᱹᱛ ᱠᱮᱫ ᱛᱟᱞᱮᱭᱟ᱾ ᱯᱤᱸᱰᱟᱹ ᱠᱚᱦᱚᱸ ᱚᱱᱮ ᱚᱱᱠᱟ ᱞᱟᱝᱴᱟ ᱜᱮᱭᱟ, ᱚᱱᱟ ᱛᱮᱞᱮ ᱯᱤᱸᱰᱟᱹ ᱵᱟᱲᱟ ᱟᱫᱟ ᱦᱟᱥᱟ ᱛᱮᱜᱮ᱾ ᱟᱨ ᱵᱷᱤᱛ ᱠᱚᱦᱚᱸ ᱚᱱᱠᱟ ᱜᱮ ᱠᱷᱟᱹᱞᱤ ᱠᱚ ᱡᱚᱲᱟᱣ ᱠᱟᱫᱟ ᱤᱴᱟᱹ ᱛᱮ, ᱚᱱᱟ ᱦᱚᱸ ᱵᱟᱝ ᱥᱩᱛᱟ᱾ ᱤᱱᱠᱟ ᱛᱮᱜᱮ ᱞᱮ ᱛᱟᱦᱮᱱ ᱠᱟᱱᱟ, ᱪᱮᱫ ᱮᱢ ᱢᱮᱱᱟ? ᱠᱷᱤᱲᱠᱤ ᱦᱚᱸ ᱵᱟᱹᱱᱩᱜᱼᱟ? ᱠᱷᱤᱲᱠᱤ ᱦᱚᱸ ᱵᱟᱹᱱᱩᱜᱼᱟ᱾ ᱟᱨ ᱛᱤᱱᱟᱹᱜ ᱫᱤᱱ ᱦᱩᱭᱱᱟ ᱚᱱᱠᱟ? ᱦᱩᱭᱩᱜ ᱠᱟᱱᱟ 12 ᱵᱚᱪᱷᱚᱨ ᱥᱮ 15 ᱵᱚᱪᱷᱚᱨ ᱜᱟᱱ᱾ ᱤᱱᱠᱟ ᱜᱮ? ᱤᱱᱠᱟ ᱜᱮ ᱦᱩᱭᱩᱜ ᱠᱟᱱᱟ᱾ ᱵᱟᱯᱮ ᱠᱩᱞᱤ ᱵᱟᱲᱟ ᱞᱮᱫ ᱠᱚᱣᱟ ᱪᱮᱫᱟᱜ ᱯᱮ ᱵᱮᱱᱟᱣ ᱮᱫᱟ? ᱠᱩᱞᱤ ᱠᱟᱛᱮ ᱦᱚᱸ ᱪᱮᱫ ᱮᱢ ᱵᱟᱰᱟᱭᱟ ᱟᱢ ᱫᱚ? ᱤᱱᱟᱹᱜ ᱜᱮ ᱧᱟᱢᱚᱜ ᱠᱟᱱᱟ ᱯᱚᱭᱥᱟ, ᱚᱱᱠᱟ ᱜᱮᱠᱚ ᱞᱟᱹᱭ ᱟᱢᱟ᱾ ᱠᱷᱩᱜ ᱢᱮᱛᱟᱭ ᱠᱷᱟᱱ ᱠᱚ ᱨᱟᱸᱜᱟᱣᱜᱼᱟ᱾ ᱚᱱᱟ ᱨᱟᱸᱜᱟᱣ ᱵᱚᱛᱚᱨ ᱛᱮ ᱪᱮᱫ ᱦᱚᱸᱢ ᱨᱚᱲᱟ ᱵᱚᱞᱮ, ᱠᱷᱟᱹᱞᱤᱢ ᱠᱩᱞᱤ ᱵᱟᱲᱟᱭᱟ, ᱤᱱᱟᱹ ᱛᱮᱦᱚᱸ ᱠᱚ ᱢᱮᱱᱟ, "ᱪᱮᱫ ᱮᱢ ᱵᱟᱲᱟᱭᱟ ᱟᱢ ᱫᱚ? ᱧᱟᱢ ᱠᱮᱫᱟᱢ ᱛᱷᱚᱨ?" ᱚᱱᱟᱛᱮ ᱤᱱᱠᱟ ᱛᱮᱜᱮ ᱞᱮ ᱛᱟᱦᱮᱱ ᱠᱟᱱᱟ᱾ ᱟᱞᱮ ᱛᱮᱜᱮ ᱞᱮ ᱯᱤᱸᱰᱟᱹ ᱵᱟᱲᱟᱣᱟᱫᱟ᱾ ᱚᱛ ᱠᱚᱦᱚᱸ ᱵᱟᱠᱷᱟᱡ ᱯᱞᱟᱥᱴᱟᱨ ᱦᱩᱭ ᱠᱚᱜᱼᱟ, ᱵᱷᱤᱛ ᱠᱚᱦᱚᱸ᱾ ᱚᱱᱟ ᱦᱚᱸ ᱵᱟᱹᱱᱩᱜᱼᱟ᱾ ᱚᱱᱟ ᱦᱚᱸ ᱵᱟᱹᱱᱩᱜᱼᱟ᱾ ᱟᱫᱚ ᱚᱱᱠᱟ ᱵᱚᱞᱮ ᱨᱟᱺᱰᱤ ᱟᱭᱳ ᱦᱚᱲ ᱚᱱᱠᱟ ᱨᱟᱺᱰᱤ ᱚᱲᱟᱜ ᱫᱚᱠᱚ ᱮᱢᱟ ᱠᱚᱣᱟ᱾ ᱞᱟᱹᱠᱛᱤ ᱵᱟᱹᱱᱩᱜ ᱟᱠᱟᱫᱼᱟ ᱰᱮᱭᱨᱤ ᱯᱷᱟᱨᱢ ᱫᱚ ᱢᱟᱨᱟᱝ ᱢᱟᱨᱟᱝ ᱴᱚᱴᱷᱟ ᱨᱮ ᱛᱟᱦᱮᱱᱟ᱾ ᱡᱟᱦᱟᱸᱭ ᱠᱚ ᱚᱞ ᱯᱟᱲᱦᱟᱣ ᱠᱟᱱᱟ ᱠᱚ, ᱩᱱᱠᱩ ᱦᱚᱸ ᱱᱤᱛᱚᱜ ᱰᱮᱭᱨᱤ ᱯᱷᱟᱨᱢ ᱠᱚ ᱵᱮᱱᱟᱣ ᱫᱟᱲᱮᱭᱟᱜᱼᱟ᱾ ᱢᱤᱢᱤᱫ ᱫᱷᱟᱣ ᱱᱚᱝᱠᱟ ᱨᱮ ᱞᱟᱹᱭᱚᱜᱼᱟ, ᱪᱟᱹᱠᱨᱤ ᱵᱟᱹᱠᱨᱤ ᱵᱟᱝᱠᱷᱟᱱ ᱫᱚ ᱪᱮᱫ ᱞᱮᱠᱟ ᱦᱤᱥᱟᱹᱵ ᱛᱮ ᱡᱤᱭᱚᱱ ᱠᱷᱟᱸᱰᱟᱜᱼᱟ? ᱰᱟᱹᱝᱨᱤ ᱟᱹᱥᱩᱞ ᱠᱟᱛᱮᱱ ᱥᱮ ᱜᱟᱹᱭ ᱟᱹᱥᱩᱞ ᱠᱟᱛᱮᱱ ᱪᱮᱫ ᱡᱤᱭᱚᱱ ᱠᱷᱟᱸᱰᱟᱣ ᱫᱟᱲᱮᱭᱟᱜᱼᱟ? ᱱᱚᱝᱠᱟᱱᱟᱜ ᱢᱤᱫᱴᱟᱝ ᱫᱟᱹᱭᱠᱟᱹ ᱧᱮᱞ ᱟᱠᱟᱱᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱱᱟᱜ ᱵᱟᱱᱟᱜᱟᱡᱟᱲ ᱟᱹᱛᱩ ᱨᱮ᱾ ᱟᱨ ᱱᱚᱣᱟ ᱡᱩᱫᱤ ᱧᱮᱞ ᱦᱩᱭᱩᱜ ᱠᱷᱟᱱ ᱫᱚ ᱥᱩᱵᱷᱟᱥᱨᱤ ᱢᱟᱨᱰᱤ ᱧᱩᱛᱩᱢᱟᱱᱤᱡ ᱢᱤᱫᱴᱟᱝ ᱠᱩᱲᱤ ᱦᱚᱯᱚᱱ ᱢᱮᱱᱟᱜ ᱟᱠᱟᱫᱮᱭᱟ, ᱡᱟᱦᱟᱸᱭ ᱫᱚ ᱜᱨᱮᱡᱩᱭᱮᱴ ᱠᱟᱱᱟᱭ᱾ ᱟᱨ ᱱᱤᱛᱚᱜ ᱡᱟᱦᱟᱸ ᱞᱮᱠᱟ ᱦᱤᱥᱟᱹᱵ ᱛᱮ ᱟᱯᱱᱟᱨᱟᱜ ᱜᱷᱟᱨᱚᱸᱡᱽ ᱱᱤᱛᱚᱜ ᱮ ᱪᱚᱲᱟᱣᱮᱫᱼᱟ, ᱚᱱᱟ ᱢᱤᱫᱴᱟᱝ ᱢᱟᱨᱟᱝ ᱫᱟᱹᱭᱠᱟᱹ ᱠᱟᱱᱟ᱾ ᱡᱚᱦᱟᱨ, ᱤᱧ ᱱᱤᱛ ᱢᱤᱱᱟᱹᱧᱟ ᱠᱩᱥᱢᱤ ᱵᱚᱱᱚᱛ ᱨᱮ, ᱡᱟᱦᱟᱸ ᱫᱚ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱠᱩᱥᱢᱤ ᱵᱚᱱᱚᱛ ᱨᱮ ᱢᱮᱱᱟᱜ ᱵᱟᱱᱟ ᱜᱟᱡᱟᱲ ᱟᱹᱛᱩ, ᱡᱟᱦᱟᱸ ᱨᱮ ᱢᱤᱫ ᱟᱭᱳ ᱦᱚᱲ ᱚᱞ ᱯᱟᱲᱦᱟᱣ ᱠᱟᱛᱮ ᱰᱤᱜᱽᱨᱤ ᱠᱤᱱ ᱦᱟᱥᱚᱞ ᱟᱠᱟᱫᱼᱟ, ᱢᱮᱱᱠᱷᱟᱱ ᱧᱩᱛᱩᱢᱟᱱ ᱥᱩᱵᱷᱟᱥᱤᱱᱤ ᱢᱟᱱᱰᱤ ᱛᱤᱠᱤᱱ᱾ ᱢᱮᱱᱠᱷᱟᱱ ᱩᱱᱠᱤᱱ ᱚᱞ ᱯᱟᱲᱦᱟᱣ ᱥᱟᱹᱛ ᱠᱟᱛᱮ ᱪᱟᱹᱠᱨᱤ ᱥᱮᱱ ᱫᱚ ᱵᱟᱝᱠᱤᱱ ᱪᱟᱞᱟᱣ ᱞᱮᱱᱟ, ᱢᱮᱱᱠᱷᱟᱱ ᱤᱧᱟᱹᱜ ᱛᱟᱭᱱᱚᱢ ᱨᱮ ᱡᱟᱦᱟᱱᱟᱜ ᱵᱷᱤᱡᱩᱣᱟᱞ ᱯᱮ ᱧᱮᱞᱮᱫᱼᱟ, ᱩᱱᱠᱤᱱ ᱫᱚ ᱱᱩᱠᱩ ᱜᱟᱹᱭ ᱡᱟᱦᱟᱸ ᱛᱤᱱᱟᱹᱜ ᱢᱮᱱᱟᱜ ᱠᱚᱣᱟ, ᱜᱟᱹᱭ ᱟᱹᱥᱩᱞ ᱨᱮ ᱩᱱᱠᱤᱱ ᱯᱟᱹᱣᱲᱤ ᱠᱤᱱ ᱞᱟᱦᱟ ᱟᱠᱟᱫᱼᱟ᱾ ᱡᱟᱦᱟᱸ ᱞᱮᱠᱟ ᱱᱩᱠᱩ ᱜᱟᱹᱭ ᱵᱚᱱ ᱧᱮᱞ ᱫᱟᱲᱮᱭᱟᱠᱚ ᱠᱟᱱᱟ, ᱱᱚᱣᱟ ᱥᱤᱨᱤᱭᱟᱞ ᱛᱮᱵᱚᱱ ᱧᱮᱞ ᱫᱟᱲᱮᱭᱟᱠᱚ ᱠᱟᱱᱟ, ᱮᱭᱟᱭ ᱜᱚᱴᱟᱝ ᱜᱟᱹᱭ ᱢᱮᱱᱟᱜ ᱠᱚᱣᱟ᱾ ᱯᱨᱟᱭᱛᱚ ᱱᱚᱣᱟ ᱫᱚ ᱤᱱᱟᱹ 2002 ᱢᱚᱥᱤᱦᱟ ᱠᱷᱚᱱᱟᱜ ᱱᱚᱝᱠᱟᱱᱟᱜ ᱜᱮ ᱯᱟᱹᱣᱲᱤ ᱠᱤᱱ ᱞᱟᱦᱟ ᱟᱹᱜᱩ ᱟᱠᱟᱫᱼᱟ᱾ ᱛᱤᱱ ᱵᱮᱲᱟ ᱨᱮ ᱟᱹᱠᱤᱱ ᱠᱚ ᱱᱚᱰᱮ ᱠᱚ ᱴᱷᱟᱶ ᱠᱮᱫ ᱠᱤᱱᱟ, ᱟᱹᱠᱤᱱ ᱠᱚ ᱡᱟᱶᱟᱭ ᱠᱮᱫ ᱠᱤᱱᱟ, ᱛᱚ ᱩᱱᱠᱤᱱ ᱫᱚ ᱪᱟᱹᱠᱨᱤ ᱵᱟᱹᱠᱨᱤ ᱴᱷᱮᱱ ᱫᱚ ᱩᱱᱟᱹᱜ ᱵᱟᱝᱠᱤᱱ ᱱᱤᱨᱵᱷᱚᱨ ᱞᱮᱱᱟ᱾ ᱩᱱᱠᱤᱱ ᱫᱚ ᱱᱩᱠᱩ ᱜᱟᱹᱭ ᱡᱟᱦᱟᱸ ᱛᱤᱱᱟᱹᱜ ᱢᱮᱱᱟᱜ ᱠᱚᱣᱟ, ᱩᱱᱠᱩ ᱜᱟᱹᱭ ᱟᱹᱥᱩᱞ ᱠᱟᱛᱮᱫ ᱩᱱᱠᱤᱱ ᱯᱚᱨᱤᱵᱟᱨ ᱨᱮ ᱟᱹᱠᱤᱱ ᱠᱤᱱ ᱪᱟᱞᱟᱣᱮᱫᱼᱟ ᱢᱮᱱᱛᱮ ᱵᱟᱰᱟᱭᱮᱱᱟ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ, ᱡᱟᱦᱟᱸ ᱛᱤᱱ ᱵᱮᱲᱟ ᱨᱮ ᱱᱚᱰᱮ ᱱᱩᱠᱩ ᱜᱟᱹᱭ ᱠᱚ ᱛᱤᱱ ᱨᱮᱠᱚ ᱯᱚᱨᱤᱥᱨᱟᱭᱟ, ᱱᱚᱣᱟ ᱠᱮᱱᱟᱞ ᱢᱮᱱᱟᱜᱼᱟ, ᱚᱱᱟ ᱦᱚᱸ ᱥᱩᱵᱤᱫᱷᱟ ᱢᱮᱱᱟᱜᱼᱟ᱾ ᱡᱟᱦᱟᱸ ᱛᱤᱱᱟᱹᱜ ᱵᱮᱲᱟ ᱨᱮ ᱠᱮᱱᱟᱞ ᱱᱚᱣᱟᱛᱮ ᱯᱚᱨᱤᱥᱨᱟ ᱫᱟᱜ, ᱚᱱᱟ ᱦᱚᱸ ᱠᱮᱱᱟᱞ ᱠᱷᱚᱱᱟᱜ ᱫᱚ ᱦᱟᱱᱛᱮ ᱪᱟᱞᱟᱜᱼᱟ᱾ ᱢᱮᱱᱠᱷᱟᱱ ᱱᱩᱠᱩ ᱛᱤᱱᱨᱮ ᱱᱩᱠᱩ ᱠᱚ ᱡᱟᱦᱟᱸ ᱛᱤᱱᱨᱮ ᱠᱚ ᱤᱡᱟ, ᱚᱱᱟ ᱦᱚᱸᱠᱚ ᱜᱤᱰᱤᱭᱮᱫᱼᱟ᱾ ᱟᱨ ᱱᱩᱠᱩ ᱡᱚᱢᱮᱫᱼᱟ ᱠᱚ ᱪᱮᱫ ᱞᱮᱠᱟ, ᱟᱹᱰᱤ ᱴᱟᱭᱤᱢ ᱵᱟᱭ ᱴᱟᱭᱤᱢ ᱡᱚᱢ, ᱱᱩᱠᱩᱣᱟᱜ ᱡᱚᱢ ᱱᱟᱦᱟᱜ ᱡᱟᱦᱟᱱᱟᱜ ᱧᱮᱞᱚᱜ ᱠᱟᱱ ᱛᱟᱦᱮᱸᱫ ᱵᱷᱤᱡᱩᱣᱟᱞ ᱨᱮ ᱱᱟᱦᱟᱜ, ᱚᱱᱠᱟ ᱜᱮ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱣᱟ ᱵᱩᱨᱟᱹ ᱨᱮ ᱱᱩᱠᱩᱣᱟᱜ ᱫᱟᱱᱟ ᱢᱮᱱᱟᱜᱼᱟ᱾ ᱠᱮᱢᱮᱨᱟᱢᱮᱱ, ᱱᱚᱣᱟ ᱫᱟᱱᱟ ᱠᱟᱹᱴᱤᱡ ᱵᱤᱱ ᱫᱮᱠᱷᱟ᱾ ᱱᱚᱣᱟ ᱫᱚ ᱱᱟᱦᱟᱜ ᱫᱟᱱᱟ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱣᱟ ᱞᱩᱵᱩᱜ ᱞᱮᱠᱟᱱᱟᱜ ᱫᱟᱱᱟ ᱱᱚᱰᱮ ᱵᱚᱱ ᱧᱮᱞ ᱫᱟᱲᱮᱭᱟᱜ ᱠᱟᱱᱟ, ᱡᱚᱱᱚᱲᱟ ᱞᱩᱵᱩᱜ ᱠᱟᱱᱟ᱾ ᱟᱨ ᱱᱚᱣᱟ ᱫᱚ ᱱᱟᱦᱟᱜ, ᱱᱚᱣᱟ ᱦᱚᱸ ᱚᱱᱠᱟᱱᱟᱜ ᱫᱟᱱᱟ ᱜᱮ, ᱢᱮᱱᱠᱷᱟᱱ ᱱᱩᱠᱩ ᱫᱚ ᱫᱟᱱᱟ ᱟᱛᱮ ᱜᱮ ᱱᱩᱠᱩ ᱡᱟᱦᱟᱸ ᱛᱤᱱᱟᱹᱜ ᱜᱟᱹᱭ ᱢᱮᱱᱟᱜ ᱠᱚᱣᱟ, ᱱᱩᱠᱩ ᱫᱚ ᱜᱟᱹᱭ ᱯᱷᱟᱨᱢ ᱢᱤᱫᱴᱤᱡ ᱠᱤᱱ ᱠᱚᱨᱟᱣ ᱟᱠᱟᱫᱼᱟ᱾ ᱟᱨ ᱚᱱᱟ ᱥᱟᱶᱛᱮ ᱞᱩᱵᱩᱜ ᱦᱚᱸᱠᱤᱱ ᱮᱢᱟ ᱠᱚ ᱠᱟᱱᱟ᱾ ᱡᱟᱦᱟᱸ ᱛᱤᱱ ᱵᱮᱲᱟ ᱨᱮ ᱱᱚᱣᱟ ᱵᱚᱱ ᱧᱮᱞᱟ, ᱡᱟᱦᱟᱸ ᱛᱤᱱᱟᱹᱜ ᱱᱚᱰᱮ, ᱡᱟᱦᱟᱸ ᱛᱤᱱᱟᱹᱜ ᱱᱚᱝᱠᱟ ᱯᱟᱹᱣᱲᱤ ᱞᱟᱦᱟ ᱫᱚ ᱟᱹᱰᱤ ᱠᱷᱩᱵ ᱠᱚᱢ ᱜᱟᱱ ᱦᱚᱲ ᱜᱮᱠᱚ ᱧᱮᱞᱚᱜ ᱠᱟᱱᱟ᱾ ᱛᱚ ᱥᱩᱵᱷᱟᱥᱤᱱᱤ ᱢᱟᱱᱰᱤ ᱥᱟᱞᱟᱜ ᱜᱮ ᱱᱚᱣᱟ ᱥᱤᱫᱷᱟᱹ ᱵᱚᱱ ᱨᱚᱯᱚᱲᱟ ᱟᱨ ᱩᱱᱠᱤᱱᱟᱜ ᱠᱟᱛᱷᱟ ᱜᱮᱵᱚᱱ ᱫᱚᱦᱚᱭᱟ ᱱᱚᱣᱟ ᱠᱚ ᱞᱟᱹᱜᱤᱫ ᱛᱮ, ᱟᱹᱠᱤᱱᱟᱜ ᱪᱮᱫ ᱞᱮᱠᱟᱱᱟᱜ ᱞᱮᱠᱟᱛᱮ ᱱᱩᱠᱤᱱᱟᱜ ᱯᱟᱹᱣᱲᱤ ᱠᱤᱱ ᱞᱟᱦᱟ ᱠᱮᱜᱼᱟ, ᱛᱤᱥ ᱠᱷᱚᱱᱟᱜ ᱠᱤᱱ ᱞᱟᱦᱟ ᱠᱮᱜᱼᱟ, ᱛᱤᱥ ᱠᱷᱚᱱᱟᱜ ᱵᱟᱝ, ᱚᱱᱟ ᱵᱟᱵᱚᱫ ᱛᱮᱵᱚᱱ ᱨᱚᱯᱚᱲᱟ᱾ ᱪᱮᱫ ᱞᱮᱠᱟ ᱫᱤᱥᱟᱹ ᱩᱫᱩᱜ ᱪᱮᱫ ᱞᱮᱠᱟ ᱦᱮᱡ ᱮᱱ ᱛᱟᱵᱤᱱᱟ ᱱᱚᱝᱠᱟᱱᱟᱜ ᱵᱮᱯᱟᱨ ᱵᱟᱹᱱᱤᱡ ᱱᱟᱦᱟᱜ? ᱡᱮᱛᱮ ᱵᱮᱲᱮ ᱟᱹᱞᱤᱧ ᱞᱤᱧ ᱦᱮᱡ ᱮᱱᱟ ᱱᱚᱰᱮ, ᱟᱹᱠᱤᱱ ᱢᱟ ᱪᱟᱹᱠᱨᱤ ᱢᱟ ᱵᱟᱹᱱᱩᱜ ᱟᱹᱱᱤᱡ᱾ ᱮᱱᱠᱷᱟᱱ ᱪᱟᱹᱠᱨᱤ ᱵᱟᱹᱱᱩᱜ ᱠᱷᱟᱱ ᱯᱷᱮᱢᱤᱞᱤ ᱪᱟᱞᱟᱣ ᱞᱟᱹᱜᱤᱫ ᱢᱟ ᱯᱩᱭᱥᱟᱹ ᱠᱟᱹᱣᱰᱤ ᱢᱟ ᱫᱚᱨᱠᱟᱨ ᱜᱮᱭᱟ᱾ ᱛᱟᱯᱚᱨᱮ ᱩᱱᱠᱤᱱ ᱟᱹᱰᱤ ᱠᱩᱠᱢᱩ ᱠᱤᱱ ᱧᱮᱞᱟ, ᱪᱮᱫ ᱞᱮᱠᱟ ᱛᱮᱞᱟᱝ ᱯᱩᱭᱥᱟᱹᱭᱟ᱾ ᱛᱟᱯᱚᱨᱮ ᱱᱚᱣᱟ ᱞᱤᱧ ᱫᱤᱥᱟᱹ ᱠᱮᱜᱼᱟ, ᱡᱟᱦᱟᱸ ᱞᱮᱠᱟᱛᱮ ᱯᱩᱭᱥᱟᱹ ᱟᱨᱡᱟᱣ ᱠᱟᱛᱷᱟ᱾ ᱤᱱᱟᱹ ᱜᱮ ᱫᱚ ᱟᱹᱵᱤᱱᱟᱜ ᱫᱤᱥᱟᱹ ᱨᱮᱱᱟᱜ ᱱᱚᱣᱟ ᱫᱚ᱾ ᱦᱚᱸ᱾ ᱜᱟᱹᱭ ᱢᱤᱫᱴᱟᱝ ᱦᱟᱛᱟᱣ ᱠᱮᱫᱮᱭᱟ, 4000 ᱴᱟᱠᱟ ᱜᱟᱱᱛᱮ᱾ ᱛᱤᱱᱟᱹᱜ ᱥᱟᱞ ᱢᱟᱲᱟᱝ? ᱫᱮᱥᱤ, ᱚᱱᱮ 2004 ᱠᱚᱛᱮ, 4 ᱠᱚᱛᱮ᱾ ᱛᱟᱯᱚᱨᱮ ᱤᱱᱤ ᱜᱟᱹᱭ ᱛᱮᱜᱮ, ᱤᱱᱟᱹ ᱟᱹᱠᱷᱨᱤᱧ ᱛᱮᱜᱮ ᱟᱨ ᱢᱤᱫᱴᱟᱝ ᱜᱟᱹᱭ, ᱚᱱᱠᱟ ᱚᱱᱠᱟᱛᱮ ᱟᱹᱰᱤ ᱰᱷᱮᱨ ᱜᱟᱹᱭ ᱞᱤᱧ ᱠᱤᱨᱤᱧ ᱠᱮᱫ ᱠᱚᱣᱟ᱾ ᱡᱮᱭᱥᱮ ᱠᱤ 17ᱴᱤ ᱜᱟᱱ ᱫᱷᱟᱹᱵᱤᱡ ᱞᱤᱧ ᱠᱤᱨᱤᱧ ᱞᱮᱫ ᱠᱚᱣᱟ᱾ ᱟᱨ ᱱᱚᱣᱟ ᱫᱚ ᱱᱟᱦᱟᱜ 17ᱴᱤ ᱜᱟᱹᱭ ᱱᱟᱦᱟᱜ ᱵᱤᱱ ᱠᱤᱨᱤᱧ ᱞᱮᱫ ᱠᱚᱣᱟ, ᱩᱱᱠᱩ ᱫᱮᱥᱤ ᱜᱟᱹᱭ ᱜᱮ ᱱᱟᱦᱟᱜ? ᱵᱟᱝᱟ, ᱡᱟᱹᱨᱥᱤ ᱛᱟᱭᱚᱢ ᱫᱚ᱾ ᱢᱤᱫᱴᱟᱝ ᱯᱚᱨᱮ ᱫᱚ ᱚᱱᱛᱮ ᱞᱤᱧ ᱵᱟᱲᱦᱟᱣ ᱤᱫᱤ ᱠᱮᱫ ᱠᱚᱣᱟ᱾ ᱚᱱᱮ ᱦᱟᱹᱠᱩ ᱥᱩᱱᱩᱢ ᱛᱮ ᱦᱟᱹᱠᱩ ᱯᱷᱨᱟᱭ ᱠᱮᱫ ᱠᱚ ᱞᱮᱠᱟ᱾ ᱢᱟᱱᱮ ᱩᱱᱠᱩᱣᱟᱜ ᱯᱩᱭᱥᱟᱹ ᱛᱮᱜᱮ ᱢᱤᱢᱤᱫᱴᱟᱝ ᱛᱮ ᱢᱤᱢᱤᱫᱴᱟᱝ ᱛᱮ ᱚᱱᱠᱟ᱾ ᱩᱱᱫᱤᱱ ᱢᱟ ᱞᱳᱱ ᱦᱚᱸ ᱵᱟᱹᱞᱤᱧ ᱧᱟᱢ ᱞᱮᱜᱼᱟ᱾ ᱟᱨ ᱱᱚᱜᱼᱚᱭ ᱡᱮ ᱱᱚᱜᱼᱚᱭ ᱡᱟᱦᱟᱸ ᱛᱤᱱᱟᱹᱜ ᱜᱟᱹᱭ ᱵᱤᱱ ᱠᱤᱨᱤᱧ ᱠᱚᱣᱟ, ᱱᱚᱝᱠᱟᱱᱟᱜ ᱯᱩᱭᱥᱟᱹ ᱠᱚᱫᱚ ᱚᱠᱟ ᱨᱮᱱᱟᱜ ᱜᱚᱲᱚ ᱥᱚᱯᱚᱦᱚᱫ ᱠᱚᱵᱤᱱ ᱧᱟᱢ ᱠᱮᱜᱼᱟ ᱥᱮ ᱪᱮᱫ ᱞᱮᱠᱟ? ᱵᱟᱝᱟ, ᱚᱱᱮ ᱢᱤᱫᱴᱟᱝ ᱜᱟᱹᱭ, ᱢᱤᱫ ᱤᱭᱟᱹ ᱛᱮᱜᱮ᱾ ᱢᱤᱫᱴᱤᱡ ᱜᱟᱹᱭ ᱛᱮᱜᱮ? ᱢᱤᱫᱴᱟᱝ ᱜᱟᱹᱭ ᱛᱮᱜᱮ᱾ ᱦᱳᱭ, ᱛᱚ ᱱᱚᱰᱮ ᱱᱤᱛᱚᱜ ᱛᱤᱱᱟᱹᱜ ᱜᱟᱱ ᱱᱤᱦᱟᱹᱛᱤ ᱫᱤᱱ ᱠᱚ ᱟᱭ ᱛᱤᱱᱟᱹᱜ ᱦᱤᱡᱩᱜ ᱠᱟᱱᱟ, ᱪᱟᱸᱫᱚ ᱠᱚ ᱟᱭ ᱛᱤᱱᱟᱹᱜ ᱦᱤᱡᱩᱜ ᱠᱟᱱᱟ? ᱱᱤᱭᱟᱹ ᱞᱚᱠᱰᱟᱣᱩᱱ ᱯᱚᱨᱮ ᱫᱚ ᱠᱚᱢ ᱟᱠᱟᱱᱟ᱾ ᱮᱱᱦᱚᱸ ᱱᱤᱛᱚᱜ ᱫᱚ ᱪᱚᱲᱟᱜ ᱞᱟᱹᱜᱤᱫ ᱫᱚ ᱦᱤᱡᱩᱜ ᱠᱟᱱᱟ, ᱢᱟᱱᱮ ᱰᱮᱞᱤ 60 ᱠᱩᱭᱤᱱᱴᱟᱞ ᱛᱚᱣᱟ ᱫᱚ ᱟᱹᱠᱷᱨᱤᱧᱚᱜ ᱠᱟᱱᱟ᱾ 60 ᱠᱤᱞᱳ ᱱᱟ? ᱟᱫᱷᱟ ᱪᱷᱮᱱᱟ ᱟᱠᱟᱨ ᱛᱮ, ᱟᱫᱷᱟ ᱛᱚᱣᱟ ᱟᱠᱟᱨ ᱛᱮ᱾ ᱰᱮᱞᱤ ᱱᱟ? ᱦᱮᱸ᱾ 60 ᱠᱤᱞᱳ? ᱦᱮᱸ, 60 ᱠᱤᱞᱳ ᱟᱹᱠᱷᱨᱤᱧᱚᱜ ᱠᱟᱱᱟ᱾ ᱟᱨ ᱚᱱᱟ ᱢᱟ ᱦᱳᱴᱮᱞ ᱠᱤᱱ ᱤᱫᱤ ᱦᱚᱴᱚ ᱠᱟᱜ ᱠᱟᱱᱟ᱾ ᱟᱨ ᱜᱟᱹᱭ ᱠᱷᱚᱨᱪᱟ ᱵᱟᱫ ᱠᱟᱛᱮᱱ᱾ ᱟᱨ ᱢᱤᱫᱴᱤᱡ ᱜᱟᱹᱭ ᱨᱮ ᱰᱮᱞᱤ ᱛᱤᱱᱟᱹᱜ ᱠᱷᱚᱨᱪᱟ ᱞᱟᱜᱟᱜ ᱠᱟᱱᱟ? ᱢᱤᱫᱴᱤᱡ ᱜᱟᱹᱭ ᱛᱤᱱᱟᱹᱜ ᱢᱤᱫᱴᱟᱝ ᱜᱟᱹᱭ ᱰᱮᱞᱤ 200 ᱴᱟᱠᱟᱭ ᱡᱚᱢᱟ᱾ ᱡᱚᱢᱟ ᱰᱮᱞᱤ? ᱰᱮᱞᱤ᱾ ᱟᱨ ᱚᱱᱟᱨᱮ ᱛᱤᱱᱟᱹᱜ ᱥᱟᱨᱮᱡᱚᱜ ᱠᱟᱱᱟ ᱢᱤᱫᱴᱤᱡ ᱜᱟᱹᱭ ᱨᱮ? ᱚᱱᱠᱟ ᱢᱟ ᱚᱱᱟ ᱴᱳᱴᱟᱞ ᱠᱟᱛᱮᱫ ᱜᱮ ᱦᱤᱥᱟᱹᱵ ᱠᱟᱜᱼᱟ᱾ ᱢᱟᱱᱮ ᱴᱳᱴᱟᱞ ᱢᱤᱫᱴᱤᱡ ᱜᱟᱹᱭ ᱱᱟᱦᱟᱜ 200 ᱴᱟᱠᱟᱭ ᱡᱚᱢᱮᱫ, ᱟᱨ ᱛᱤᱱᱟᱹᱜ ᱥᱟᱨᱮᱡᱚᱜ ᱠᱟᱱᱟ ᱚᱱᱟ ᱟᱡᱟᱜ ᱞᱟᱵᱷᱚ ᱠᱷᱚᱱᱟᱜ, ᱛᱚᱣᱟ ᱠᱷᱚᱱᱟᱜ? ᱢᱟᱱᱮ 200 ᱜᱟᱱ ᱥᱟᱨᱮᱡᱚᱜ ᱠᱟᱱᱟ ᱪᱮᱫ ᱞᱮᱠᱟ ᱥᱮ ᱵᱟᱝ ᱜᱮ? ᱦᱚᱸ, 150 ᱜᱟᱱ᱾ 150 ᱜᱟᱱ ᱥᱟᱨᱮᱡᱚᱜ ᱠᱟᱱᱟ᱾ ᱥᱟᱨᱮᱡᱚᱜ ᱠᱟᱱᱟ᱾ ᱢᱟᱲᱟᱝ ᱫᱚ ᱛᱟᱦᱮᱱ ᱫᱟᱱᱟ ᱠᱚ, ᱫᱚᱨ ᱠᱚᱢ ᱛᱟᱦᱮᱸ ᱠᱟᱱ ᱛᱟᱦᱮᱱ᱾ ᱮᱱᱠᱷᱟᱱ ᱱᱤᱛᱚᱜ ᱢᱟ ᱫᱟᱱᱟ ᱨᱮᱴ ᱢᱟ ᱰᱷᱮᱨ ᱮᱱᱟ, ᱛᱚᱣᱟ ᱨᱮᱴ ᱫᱚ ᱤᱱᱟᱹᱜ ᱜᱮ ᱢᱮᱱᱟᱜᱼᱟ᱾ ᱮᱱᱠᱷᱟᱱ ᱠᱤᱪᱷᱩ ᱞᱚᱥ ᱧᱚᱜᱚᱜ ᱠᱟᱱᱟ᱾ ᱚᱱᱟ ᱪᱟᱸᱫᱚ ᱠᱚ ᱢᱮᱠᱥᱤᱢᱟᱢ ᱦᱟᱨᱟᱦᱟᱨᱤ ᱛᱤᱱᱟᱹᱜ ᱜᱟᱱ? ᱢᱮᱠᱥᱤᱢᱟᱢ ᱪᱟᱸᱫᱚ ᱠᱚ ᱱᱤᱛᱚᱜ ᱫᱚ ᱮᱭ 30-40 ᱦᱟᱡᱟᱨ ᱤᱱᱠᱚᱢ ᱦᱩᱭᱩᱜ ᱠᱟᱱᱟ᱾ ᱱᱩᱠᱩ ᱜᱟᱹᱭ ᱛᱩᱞᱩᱡ ᱛᱮ? ᱜᱟᱹᱭ ᱛᱩᱞᱩᱡ ᱛᱮ, ᱦᱚᱸ᱾ ᱞᱟᱵᱷ ᱦᱚᱸ ᱚᱱᱟ ᱴᱷᱟᱹᱣᱠᱟᱹ ᱞᱟᱵᱷ ᱦᱚᱸ, ᱦᱳᱭ᱾ ᱦᱚᱸ, ᱱᱚᱣᱟ ᱡᱮ ᱡᱟᱦᱟᱸ ᱛᱤᱱᱟᱹᱜ ᱱᱚᱣᱟ ᱱᱩᱠᱩ ᱜᱟᱹᱭ ᱟᱹᱥᱩᱞ ᱪᱮᱫ ᱪᱮᱫ ᱚᱱᱠᱟ ᱟᱯᱮᱭᱟᱜ ᱰᱮᱵᱷᱞᱚᱯ ᱦᱩᱭ ᱠᱟᱱᱟ? ᱜᱟᱹᱭ ᱟᱹᱥᱩᱞ ᱠᱟᱛᱮᱱ ᱫᱚ ᱯᱷᱮᱢᱤᱞᱤ ᱟᱹᱰᱤ ᱜᱟᱱ ᱰᱮᱵᱷᱞᱚᱯ ᱟᱠᱟᱱᱟ᱾ ᱚᱲᱟᱜ ᱫᱩᱣᱟᱹᱨ ᱠᱚ ᱵᱮᱱᱟᱣ ᱟᱠᱟᱱᱟ᱾ ᱟᱨ ᱱᱩᱠᱩ ᱢᱟᱹᱭ ᱠᱚ ᱡᱟᱦᱟᱸ ᱠᱚ ᱥᱟᱯᱳᱨᱴ ᱞᱮᱫ ᱞᱤᱧᱟ, ᱟᱹᱰᱤ ᱡᱳᱨ ᱞᱮ ᱪᱷᱩᱴᱟᱹᱣ ᱞᱮᱱᱟ᱾ ᱚᱲᱟᱜ ᱫᱩᱣᱟᱹᱨ ᱠᱚ, ᱜᱟᱹᱰᱤ ᱢᱚᱴᱚᱨ ᱠᱚ, ᱯᱩᱭᱥᱟᱹ ᱠᱩᱲᱤ ᱠᱚ ᱟᱹᱰᱤ ᱜᱟᱱ ᱞᱮ ᱫᱚᱦᱚ ᱞᱮᱫᱼᱟ᱾ ᱟᱹᱰᱤ ᱟᱭᱢᱟ ᱥᱟᱨᱦᱟᱣ᱾ ᱛᱚ, ᱢᱮᱱᱠᱷᱟᱱ ᱱᱚᱰᱮ ᱵᱟᱲᱟᱭᱮᱱᱟ, ᱱᱩᱠᱤᱱᱟᱜ ᱠᱟᱛᱷᱟ ᱠᱷᱚᱱᱟᱜ ᱵᱟᱲᱟᱭᱮᱱᱟ, ᱡᱟᱦᱟᱸ ᱱᱟᱦᱟᱜ ᱥᱩᱵᱷᱟᱥᱤᱱᱤ ᱢᱟᱱᱰᱤ ᱛᱟᱹᱠᱤᱱᱟᱜ ᱠᱟᱛᱷᱟ ᱠᱷᱚᱱᱟᱜ ᱵᱟᱲᱟᱭᱮᱱᱟ, ᱱᱩᱠᱩ ᱜᱟᱹᱭ ᱠᱚ ᱟᱹᱥᱩᱞ ᱠᱟᱛᱮ ᱟᱹᱰᱤ ᱛᱮᱫ ᱜᱮ ᱞᱟᱵᱷ ᱦᱩᱭᱩᱜ ᱠᱟᱱᱟ᱾ ᱡᱟᱦᱟᱸ ᱞᱮᱠᱟ ᱠᱤᱱ ᱞᱟᱹᱭ ᱠᱮᱜᱼᱟ, ᱪᱟᱸᱫᱚ ᱨᱮ ᱦᱟᱨᱟᱦᱟᱨᱤ 30,000 ᱠᱷᱚᱱ 40,000 ᱫᱷᱟᱹᱵᱤᱡ ᱱᱚᱝᱠᱟ ᱠᱤᱱ ᱤᱱᱠᱚᱢᱮᱜᱼᱟ᱾ ᱢᱮᱱᱠᱷᱟᱱ ᱱᱚᱰᱮ ᱡᱟᱦᱟᱸ ᱛᱤᱱ ᱵᱮᱲᱟ ᱨᱮ ᱡᱟᱦᱟᱸ ᱛᱤᱱᱟᱹᱜ ᱱᱤᱛᱚᱜ ᱡᱩᱣᱟᱹᱱ ᱠᱚ ᱧᱮᱞᱚᱜ ᱠᱟᱱᱟ, ᱩᱱᱠᱩ ᱚᱞ ᱯᱟᱲᱦᱟᱣ ᱠᱟᱛᱮᱫ, ᱡᱟᱦᱟᱸ ᱛᱤᱱᱟᱹᱜ ᱰᱤᱜᱽᱨᱤ ᱦᱟᱥᱚᱞ ᱠᱟᱛᱮᱫ, ᱱᱚᱛᱮ ᱨᱮ ᱵᱟᱝ ᱠᱟᱹᱢᱤ ᱠᱟᱛᱮᱫ ᱵᱟᱦᱨᱮ ᱫᱤᱥᱚᱢ ᱠᱟᱹᱢᱤ ᱠᱚ ᱪᱟᱞᱟᱜ ᱠᱟᱱᱟ᱾ ᱛᱚ ᱩᱱᱠᱩ ᱠᱚ ᱡᱩᱫᱤ ᱱᱚᱝᱠᱟᱱᱟᱜ ᱪᱟᱥ ᱠᱟᱹᱢᱤ ᱨᱮ ᱫᱤᱱ ᱩᱱᱠᱩ ᱠᱚ ᱞᱟᱜᱟᱜᱼᱟ, ᱢᱮᱱᱠᱷᱟᱱ ᱩᱱᱠᱩ ᱦᱚᱸ ᱯᱟᱞᱮ ᱱᱚᱝᱠᱟ ᱜᱮᱠᱚ, ᱩᱱᱠᱩ ᱦᱚᱸ ᱯᱩᱭᱥᱟᱹ ᱠᱚ ᱤᱱᱠᱟᱢ ᱫᱟᱲᱮᱭᱟᱜᱼᱟ᱾ ᱟᱨ ᱥᱮᱛᱟᱜ ᱵᱮᱨᱮᱫ ᱠᱟᱛᱮ ᱜᱩᱨᱤᱡ ᱞᱤᱧ ᱥᱟᱦᱟᱭᱟ᱾ ᱦᱮᱸ, ᱦᱮᱸ᱾ ᱟᱨ 7:30 ᱛᱮ ᱡᱚᱢ ᱞᱤᱧ ᱮᱢᱟ ᱠᱚᱣᱟ᱾ ᱡᱚᱢ ᱮᱢ ᱠᱟᱛᱮ ᱛᱚᱣᱟ ᱞᱮ ᱫᱩᱦᱟᱹᱣ ᱠᱚᱣᱟ᱾ ᱛᱚᱣᱟ ᱫᱩᱦᱟᱹᱣ ᱠᱟᱛᱮ ᱜᱩᱨᱤᱡ ᱞᱮ ᱜᱤᱰᱤᱭᱟ᱾ ᱜᱩᱨᱤᱡ ᱜᱤᱰᱤ ᱠᱟᱛᱮ ᱩᱢ ᱥᱟᱯᱷᱟ ᱠᱚᱣᱟᱹᱧ᱾ ᱩᱢ ᱥᱟᱯᱷᱟ ᱠᱟᱛᱮ ᱟᱨ ᱡᱚᱢᱤᱧ ᱮᱢᱟ ᱠᱚᱣᱟ᱾ 10:30, 11ᱴᱟ ᱛᱮ ᱡᱚᱢᱟᱠᱚ ᱵᱩᱥᱩᱵ ᱟᱨ ᱨᱮᱥᱴ ᱠᱚ ᱦᱟᱛᱟᱣᱟ᱾ ᱟᱨ ᱱᱚᱣᱟ ᱠᱚ ᱞᱟᱹᱜᱤᱫ ᱛᱤᱱᱟᱹᱜ ᱱᱟᱦᱟᱜ ᱥᱟᱯᱳᱨᱴ, ᱛᱤᱱᱟᱹᱜ ᱱᱟᱦᱟᱜ ᱱᱩᱠᱩ ᱟᱹᱵᱤᱱ ᱫᱟᱫᱟ ᱦᱤᱞᱤ ᱛᱟᱹᱠᱤᱱ? ᱥᱟᱯᱳᱨᱴ ᱜᱮ ᱟᱨ ᱵᱟᱝ ᱥᱟᱯᱳᱨᱴ ᱠᱟᱛᱮ ᱦᱚᱸ ᱩᱯᱟᱹᱭ ᱵᱟᱹᱱᱩᱜ ᱟᱱᱟ, ᱱᱤᱭᱟᱹ ᱜᱮ ᱛᱟᱞᱮ ᱤᱭᱟᱹ ᱫᱚ᱾ ᱦᱳᱭ, ᱪᱮᱫ ᱪᱮᱫ ᱠᱚᱯᱮ ᱟᱯᱮ ᱱᱚᱝᱠᱟ ᱯᱮ ᱩᱱᱱᱚᱛᱤ ᱠᱟᱜᱼᱟ, ᱠᱟᱹᱴᱤᱡ ᱞᱟᱹᱭ ᱧᱚᱜ ᱵᱤᱱ ᱥᱮ᱾ ᱩᱱᱱᱚᱛᱤ ᱪᱮᱫ ᱠᱚᱯᱮ ᱠᱤᱨᱤᱧ ᱟᱠᱟᱫᱼᱟ, ᱪᱮᱫ ᱠᱚᱯᱮ ᱚᱲᱟᱜ ᱫᱩᱣᱟᱹᱨ ᱠᱮᱫᱼᱟ? ᱠᱤᱨᱤᱧ ᱟᱠᱟᱫᱼᱟ ᱞᱮ, ᱚᱲᱟᱜ ᱠᱮᱜᱼᱟ ᱞᱮ, ᱫᱩᱣᱟᱹᱨ ᱠᱮᱜᱼᱟ ᱞᱮ, ᱟᱨ ᱡᱚᱲᱟᱜ ᱠᱟᱱᱟᱞᱮ, ᱫᱟᱹᱭ ᱠᱚ, ᱢᱟᱹᱭ ᱠᱚ, ᱡᱚᱛᱚ ᱦᱚᱲ ᱜᱚᱯᱚᱲᱚ ᱛᱮ᱾ ᱟᱨ ᱢᱮᱱᱠᱷᱟᱱ ᱱᱩᱠᱩ ᱜᱟᱹᱭ ᱠᱚ ᱛᱤᱱ ᱵᱮᱲᱟ ᱱᱩᱠᱩ ᱠᱚ ᱤᱭᱟᱹᱜ ᱠᱟᱱ ᱛᱟᱦᱮᱸᱫ, ᱛᱚ ᱱᱚᱝᱠᱟ ᱨᱩᱣᱟᱹ ᱦᱟᱹᱥᱩ ᱠᱚ ᱦᱤᱡᱩᱜ ᱜᱮᱭᱟ? ᱨᱩᱣᱟᱹ ᱦᱟᱹᱥᱩ ᱦᱤᱡᱩᱜ ᱜᱮᱭᱟ᱾ ᱦᱮᱸ᱾ ᱨᱩᱣᱟᱹ ᱦᱟᱹᱥᱩ ᱦᱤᱡᱩᱜ ᱜᱮᱭᱟ, ᱟᱫᱚ ᱚᱱᱮ ᱰᱟᱠᱛᱚᱨ ᱞᱮᱠᱟ ᱨᱟᱱ ᱦᱚᱸ ᱚᱲᱟᱜ ᱨᱮᱜᱮ ᱡᱚᱛᱚᱣᱟᱜ ᱡᱳᱜᱟᱡᱳᱜᱽ ᱠᱟᱛᱮ ᱞᱮ ᱫᱚᱦᱚ ᱟᱠᱟᱫᱼᱟ᱾ ᱰᱟᱠᱛᱚᱨ ᱫᱚ ᱫᱤᱱ ᱛᱤᱱᱟᱹᱜ ᱮᱢ ᱦᱚᱦᱚᱣᱟᱭᱟ? ᱱᱤᱡᱮ ᱜᱮ, ᱱᱤᱡᱮ ᱜᱮ ᱨᱩᱣᱟᱹ ᱦᱟᱹᱥᱩ ᱫᱚ ᱢᱟᱱᱮ ᱫᱤᱱ ᱜᱮ ᱰᱮᱞᱤ ᱨᱟᱱ ᱫᱚ ᱫᱤᱱ ᱜᱮᱞᱮ ᱨᱟᱱ ᱠᱚᱣᱟ᱾ ᱦᱳᱭ, ᱪᱮᱫ ᱨᱟᱱ ᱠᱚ, ᱪᱮᱫ ᱚᱱᱠᱟ ᱫᱚ ᱱᱟᱦᱟᱜ ᱯᱮ ᱮᱢᱟ ᱠᱚ ᱠᱟᱱᱟ ᱨᱟᱱ ᱠᱚ? ᱨᱟᱱ ᱫᱚ ᱚᱱᱮ ᱤᱧᱡᱮᱠᱥᱚᱱ ᱜᱮ᱾ ᱤᱧᱡᱮᱠᱥᱚᱱ ᱜᱮ᱾ ᱦᱮᱸ᱾ ᱛᱤᱱᱟᱹᱜ ᱫᱤᱱ ᱨᱮᱯᱮ ᱯᱷᱩᱲᱟᱹᱣ ᱠᱚᱣᱟ ᱚᱱᱠᱟ ᱥᱮ? ᱚᱱᱠᱟ ᱯᱷᱩᱲᱟᱹᱣ ᱫᱚ ᱨᱩᱣᱟᱹᱜ ᱡᱚᱦᱚᱜ ᱜᱮ, ᱚᱱᱠᱟ ᱵᱟᱝ ᱡᱚᱦᱚᱜ᱾ ᱟᱨ ᱱᱩᱠᱩ ᱡᱮ ᱡᱚᱢ ᱯᱮ ᱮᱢᱟ ᱠᱚ ᱠᱟᱱᱟ, ᱪᱮᱫ ᱵᱷᱤᱴᱟᱢᱤᱱ ᱠᱚᱯᱮ ᱮᱢᱟ ᱠᱚ ᱠᱟᱱᱟ? ᱛᱤᱱᱟᱹᱜ ᱫᱷᱟᱣ ᱥᱮ ᱱᱚᱝᱠᱟ ᱪᱟᱸᱫᱚ ᱨᱮ ᱥᱮ ᱢᱤᱫ ᱫᱷᱟᱣ ᱯᱮ ᱮᱢᱟ ᱠᱚ ᱠᱟᱱᱟ? ᱪᱟᱸᱫᱚ ᱨᱮᱫᱚ ᱵᱟᱝᱟ᱾ ᱚᱱᱠᱟ ᱫᱚ ᱠᱷᱟᱹᱞᱤ ᱫᱟᱱᱟ ᱜᱮ᱾ ᱱᱩᱠᱩ ᱠᱚ ᱪᱟᱥ ᱨᱮ ᱟᱨ ᱛᱤᱱᱟᱹᱜ ᱫᱤᱱ ᱱᱚᱝᱠᱟ ᱯᱮ ᱛᱚᱸᱜᱮ ᱫᱚᱦᱚᱭᱟ ᱥᱮ ᱱᱚᱝᱠᱟ ᱜᱮ ᱱᱟᱦᱟᱜ ᱯᱮ ᱦᱟᱹᱯᱤᱫᱟ ᱛᱟᱞᱟ ᱨᱮ? ᱵᱟᱝᱟ, ᱛᱚᱸᱜᱮ ᱫᱚᱦᱚᱭᱟᱞᱮ ᱦᱟᱯᱮ ᱚᱱᱟ ᱟᱥᱟ ᱟᱹᱣᱨᱤ ᱯᱩᱨᱩᱱᱚᱜ ᱪᱟᱵᱟᱜ ᱵᱷᱳᱨ᱾ ᱢᱟᱱᱮ ᱟᱥᱟ ᱠᱚ ᱡᱟᱦᱟᱸ ᱛᱤᱱᱟᱹᱜ ᱢᱚᱱᱮ ᱫᱟᱹᱲ ᱟᱠᱟᱭ ᱤᱱᱟᱹᱜ ᱦᱟᱹᱵᱤᱡ ᱫᱚ ᱞᱮ ᱡᱚᱜᱟᱣ ᱡᱚᱛᱚᱱ ᱠᱟᱛᱮ ᱞᱮ ᱫᱚᱦᱚ ᱠᱚᱜᱮᱭᱟ᱾ ᱠᱷᱚᱱᱟᱜ ᱱᱚᱣᱟ ᱵᱟᱲᱟᱭᱮᱱᱟ, ᱜᱟᱹᱭ ᱟᱹᱥᱩᱞ ᱠᱟᱛᱮ ᱨᱮᱦᱚᱸ ᱟᱹᱰᱤ ᱜᱟᱱ ᱜᱮ ᱞᱟᱵᱷ ᱢᱮᱱᱟᱜᱼᱟ᱾ ᱢᱮᱱᱠᱷᱟᱱ ᱱᱚᱰᱮ ᱡᱟᱦᱟᱸ ᱛᱤᱱᱟᱹᱜ ᱟᱹᱠᱤᱱ ᱰᱤᱜᱽᱨᱤ ᱦᱟᱥᱚᱞ ᱠᱟᱛᱮ ᱦᱚᱸ ᱟᱹᱠᱤᱱ ᱪᱟᱹᱠᱨᱤ ᱥᱮᱱ ᱵᱟᱝᱠᱤᱱ ᱵᱷᱚᱨᱥᱟ ᱞᱮᱱᱟ, ᱱᱚᱣᱟ ᱵᱮᱯᱟᱨ ᱵᱟᱹᱱᱤᱡ ᱨᱮᱜᱮ ᱱᱩᱠᱤᱱ ᱠᱤᱱ ᱞᱟᱜᱟᱣᱮᱱᱟ᱾ ᱟᱨ ᱱᱚᱰᱮ ᱠᱷᱚᱱᱟᱜ ᱡᱟᱦᱟᱸ ᱛᱤᱱᱟᱹᱜ ᱵᱟᱲᱟᱭᱚᱜ ᱠᱟᱱᱟ, ᱡᱟᱦᱟᱸ ᱛᱤᱱᱟᱹᱜ ᱱᱩᱠᱩᱣᱟᱜ ᱠᱷᱚᱱᱟᱜ ᱡᱟᱦᱟᱸ ᱛᱤᱱᱟᱹᱜ ᱜᱩᱨᱤᱡ ᱠᱚ ᱩᱰᱩᱠᱚᱜ ᱠᱟᱱᱟ, ᱚᱱᱟ ᱦᱚᱸ ᱢᱤᱫ ᱴᱨᱤᱯ, ᱢᱟᱱᱮ ᱢᱤᱫᱴᱤᱡ ᱴᱨᱟᱠᱴᱚᱨ ᱨᱮ 1200 ᱴᱟᱠᱟ ᱠᱟᱛᱮ ᱦᱚᱸᱠᱚ ᱟᱹᱠᱷᱨᱤᱧᱟ᱾ ᱱᱩᱠᱩ ᱫᱚ ᱥᱟᱱᱟᱢ ᱞᱮᱠᱟᱱᱟᱜ ᱜᱮ, ᱱᱩᱠᱩ ᱫᱚ ᱱᱚᱝᱠᱟ ᱜᱮ ᱞᱟᱵᱷᱟᱱ ᱢᱮᱱᱟᱜᱼᱟ᱾ ᱢᱮᱱᱠᱷᱟᱱ ᱱᱚᱰᱮ ᱠᱷᱚᱱᱟᱜ ᱵᱟᱰᱟᱭᱮᱱᱟ, ᱱᱩᱠᱩ ᱪᱟᱸᱫᱚ ᱠᱚ 40,000 ᱠᱟᱛᱮᱫ ᱦᱚᱸᱠᱚ ᱱᱩᱠᱩ ᱠᱚ ᱤᱱᱠᱟᱢ ᱫᱟᱲᱮᱭᱟᱜ ᱠᱟᱱᱟ᱾ ᱱᱚᱣᱟ ᱠᱷᱚᱱᱟᱜ ᱢᱟᱨᱟᱝ ᱡᱤᱱᱤᱥ ᱫᱚ ᱵᱟᱝᱟ᱾ ᱱᱚᱣᱟ ᱠᱷᱚᱱᱟᱜ ᱡᱟᱦᱟᱸ ᱛᱤᱱᱟᱹᱜ ᱤᱧ ᱛᱟᱭᱱᱚᱢ ᱨᱮ ᱡᱟᱦᱟᱸ ᱵᱷᱤᱡᱩᱣᱟᱞ ᱯᱮ ᱧᱮᱞᱟ, ᱱᱩᱠᱩ ᱱᱚᱣᱟ ᱪᱟᱥ ᱠᱟᱛᱮ ᱱᱩᱠᱩ ᱜᱟᱹᱰᱤ ᱢᱚᱴᱚᱨ ᱦᱚᱸ ᱠᱤᱨᱤᱧ ᱫᱟᱲᱮ ᱟᱠᱟᱫ, ᱚᱲᱟᱜ ᱫᱩᱣᱟᱹᱨ ᱦᱚᱸᱠᱚ ᱠᱚᱨᱟᱣ ᱫᱟᱲᱮ ᱟᱠᱟᱫᱼᱟ᱾ ᱢᱟ ᱛᱚᱵᱮ ᱤᱧ ᱜᱮ ᱢᱟᱱ ᱥᱩᱵᱨᱚᱛ ᱠᱩᱢᱟᱨ ᱢᱩᱨᱢᱩ, ᱱᱚᱣᱟ ᱠᱩᱥᱢᱤ ᱵᱞᱚᱠ ᱠᱷᱚᱱᱟᱜ ᱴᱨᱟᱭᱤᱵᱽ ᱴᱤᱵᱷᱤ᱾ 6 ᱥᱮᱨᱢᱟ ᱠᱷᱚᱱ ᱠᱷᱟᱸᱰᱟᱜ ᱠᱟᱱᱟ ᱦᱟᱴᱪᱟᱹᱲᱤᱭᱟᱹ ᱨᱮ ᱡᱤᱵᱚᱱ᱾ ᱢᱤᱫ ᱵᱟᱨ ᱥᱮᱨᱢᱟ ᱦᱚᱸ ᱵᱟᱝᱟ, 6 ᱥᱮᱨᱢᱟ᱾ ᱱᱚᱝᱠᱟ ᱨᱮ ᱚᱠᱚᱭ ᱦᱚᱸ ᱜᱚᱲᱚ ᱥᱚᱯᱚᱦᱚᱫ ᱵᱟᱹᱱᱩᱜ ᱟᱠᱟᱫ ᱠᱚᱣᱟ᱾ ᱟᱭᱢᱟ ᱦᱟᱨᱠᱮᱛ, ᱛᱟᱲᱟᱢ ᱵᱟᱲᱟ ᱞᱟᱹᱜᱤᱫ ᱦᱚᱸ ᱮᱴᱠᱮᱴᱚᱬᱮ᱾ ᱱᱤᱛᱚᱜ ᱵᱷᱚᱛᱟ ᱴᱟᱠᱟ ᱧᱟᱢ ᱦᱚᱸ ᱢᱤᱫᱴᱟᱝ ᱠᱩᱠᱢᱩ ᱞᱮᱠᱟ ᱵᱮᱱᱟᱣ ᱟᱠᱟᱱᱟ᱾ ᱢᱟᱲᱟᱝ ᱟᱜ ᱟᱹᱱᱟᱹᱨᱤ ᱵᱚᱫᱚᱞ ᱟᱠᱟᱱᱟ, ᱵᱮᱝᱠ ᱛᱮᱠᱚ ᱵᱷᱮᱡᱟᱭᱮᱫ ᱠᱚᱣᱟ᱾ ᱟᱨ ᱱᱚᱣᱟ ᱡᱩᱫᱤ ᱧᱮᱞ ᱦᱩᱭᱩᱜ ᱠᱷᱟᱱ ᱫᱚ, ᱥᱤᱛᱟ ᱵᱤᱸᱫᱷᱟᱬᱤ ᱧᱩᱛᱩᱢᱟᱱᱤᱡ ᱢᱤᱫᱴᱟᱝ ᱢᱚᱭᱩᱨᱵᱷᱚᱸᱡᱽ ᱦᱚᱱᱚᱛ ᱥᱟᱝᱠᱷᱟᱵᱷᱟᱝᱜᱟ ᱴᱚᱴᱷᱟ ᱨᱤᱱᱤᱡ ᱵᱩᱰᱷᱤ ᱮᱨᱟ ᱦᱟᱜ ᱠᱟᱹᱦᱱᱤ ᱠᱟᱱᱟ᱾ ᱧᱮᱞᱟᱵᱚᱱ ᱱᱚᱣᱟ ᱵᱟᱵᱚᱫ ᱥᱟᱢᱮᱞᱟ ᱨᱤᱯᱳᱨᱴ᱾ ᱢᱤᱫ ᱵᱟᱨ ᱥᱮᱨᱢᱟ ᱫᱚ ᱵᱟᱝ, ᱯᱚᱞᱚᱢᱮᱱ 6 ᱥᱮᱨᱢᱟ ᱠᱷᱚᱱ ᱦᱟᱴ ᱪᱟᱹᱲᱤᱭᱟᱹ ᱨᱮ ᱟᱹᱰᱤ ᱦᱟᱨᱠᱮᱛ ᱛᱮ ᱢᱤᱫ ᱵᱩᱰᱷᱤ ᱮᱨᱟ ᱠᱷᱟᱸᱰᱟᱣ ᱮᱫᱟ ᱟᱡᱟᱜ ᱡᱤᱵᱚᱱ᱾ ᱧᱩᱛᱩᱢ ᱥᱤᱛᱟ ᱵᱤᱸᱫᱷᱟᱬᱤ, ᱩᱢᱮᱨ 68 ᱥᱮᱨᱢᱟ, ᱟᱹᱛᱩ ᱢᱚᱭᱩᱨᱵᱷᱚᱸᱡᱽ ᱦᱚᱱᱚᱛ ᱵᱟᱨᱤᱯᱟᱫᱟ ᱡᱟᱯᱟᱜ ᱥᱟᱝᱠᱷᱟᱵᱷᱟᱝᱜᱟ᱾ ᱟᱫᱚ ᱱᱚᱜᱼᱚᱭ ᱡᱚᱢ ᱧᱩ ᱠᱚ ᱟᱨ ᱵᱷᱚᱛᱟ ᱵᱟᱹᱧ ᱧᱟᱢᱮᱜᱼᱟ᱾ ᱵᱷᱚᱛᱟ ᱫᱚᱧ ᱧᱟᱢᱮᱫ ᱛᱟᱦᱮᱸᱫ ᱱᱚᱰᱮ ᱜᱮ ᱯᱚᱧᱪᱟᱭᱮᱛ ᱚᱯᱷᱤᱥ ᱨᱮ᱾ ᱟᱫᱚ ᱦᱟᱱᱮ ᱵᱷᱮᱡᱟ ᱠᱤᱫᱤᱧᱟᱭ ᱵᱟᱵᱟ ᱦᱟᱱᱮ ᱤᱴᱵᱟᱹᱦᱤ᱾ ᱟᱫᱚ ᱱᱚᱝᱠᱟᱧ ᱯᱟᱲᱟᱣᱮᱱᱟ, ᱱᱚᱜᱼᱚ ᱱᱚᱰᱮᱧ ᱵᱷᱤᱸᱫᱟᱹᱲᱮᱱᱟ, ᱵᱟᱠᱷᱟᱱ ᱫᱚ ᱵᱮᱥ ᱜᱤᱧ ᱛᱟᱦᱮᱸ ᱠᱟᱱᱟ᱾ ᱧᱮᱞ ᱵᱟᱲᱟ ᱞᱟᱹᱜᱤᱫ ᱛᱮ ᱵᱟᱹᱱᱩᱜ ᱠᱚᱣᱟ ᱚᱠᱚᱭ ᱦᱚᱸ᱾ ᱠᱤᱪᱷᱤ ᱥᱮᱨᱢᱟ ᱞᱟᱦᱟᱨᱮ ᱵᱚᱸᱜᱟ ᱛᱟᱞᱟ ᱟᱠᱟᱱᱟᱭ ᱟᱡ ᱡᱟᱶᱟᱭ ᱟᱨ ᱟᱡ ᱨᱤᱱ ᱵᱟᱱᱟᱨ ᱦᱚᱯᱚᱱ ᱮᱨᱟ ᱡᱟᱶᱟᱭ ᱚᱲᱟᱜ ᱨᱮ᱾ ᱦᱟᱨᱠᱮᱛ ᱱᱚᱣᱟ, ᱢᱟᱲᱟᱝ ᱵᱷᱚᱛᱟ ᱧᱟᱢᱮᱫ ᱛᱟᱦᱮᱱᱮ ᱯᱚᱧᱪᱟᱭᱮᱛ ᱚᱯᱷᱤᱥ ᱠᱷᱚᱱ, ᱢᱮᱱᱠᱷᱟᱱ ᱟᱹᱱᱟᱹᱨᱤ ᱵᱚᱫᱚᱞ ᱛᱟᱭᱚᱢ ᱵᱮᱝᱠ ᱠᱷᱚᱱ ᱵᱷᱚᱛᱟ ᱪᱤᱠᱟᱹᱛᱮ ᱟᱹᱜᱩᱭᱟᱭ? ᱠᱤᱪᱷᱤ ᱫᱤᱱ ᱞᱟᱦᱟᱨᱮ ᱵᱷᱤᱸᱫᱟᱹᱲ ᱛᱮ ᱛᱤ ᱡᱟᱸᱜᱟ ᱚᱪᱚᱲ ᱞᱮᱠᱟᱜᱮ᱾ ᱥᱚᱨᱠᱟᱨ ᱠᱷᱚᱱᱟᱜ ᱱᱤᱛ ᱢᱟ ᱵᱚᱱᱫ ᱟᱠᱟᱱ ᱛᱮ ᱦᱟᱱᱮ ᱦᱟᱸᱰᱮ ᱜᱮᱠᱚ ᱵᱷᱮᱡᱟᱭᱟ᱾ ᱵᱷᱚᱛᱟ ᱜᱮ ᱧᱟᱢᱮᱫ ᱛᱟᱦᱮᱸᱫ᱾ ᱱᱤᱛᱚᱜ ᱵᱷᱚᱛᱟ ᱦᱚᱸ ᱵᱟᱭ ᱧᱟᱢᱟ᱾ ᱵᱟᱭ ᱧᱟᱢᱮᱫ ᱱᱤᱛᱚᱜ᱾ ᱵᱮᱝᱠ ᱜᱮᱠᱚ ᱵᱷᱮᱡᱟᱭᱮᱫ ᱠᱚ᱾ ᱢᱮᱱᱫᱚ ᱱᱤᱛᱚᱜ ᱵᱷᱟᱛᱟ ᱴᱟᱠᱟ ᱦᱚᱸ ᱵᱟᱭ ᱧᱟᱢᱮᱜᱼᱟ᱾ ᱦᱟᱨᱠᱮᱛ ᱱᱚᱝᱠᱟ ᱨᱮ ᱵᱟᱹᱲᱛᱤ ᱟᱠᱟᱱᱟ᱾ ᱥᱩᱨ ᱨᱮ ᱡᱟᱦᱟᱸᱭ ᱠᱚ ᱢᱮᱱᱟᱜ ᱟᱠᱟᱫ ᱠᱚᱣᱟ, ᱩᱱᱠᱩ ᱜᱮ ᱮᱢ ᱵᱟᱲᱟᱭ ᱠᱟᱱᱟ ᱠᱚ ᱫᱟᱠᱟ ᱩᱛᱩ᱾ ᱦᱩᱭᱱᱟ, ᱪᱤᱞᱤ ᱦᱚᱸ ᱥᱚᱨᱯᱚᱸᱪ ᱠᱚ, ᱣᱟᱨᱰ ᱯᱷᱳᱣᱟᱨᱰ ᱠᱚ, ᱪᱤᱞᱤ ᱦᱚᱸ ᱵᱟᱠᱚ ᱵᱩᱡᱷᱟᱹᱣᱮᱫ ᱛᱮ᱾ ᱫᱟᱜ ᱡᱟᱹᱯᱩᱫ ᱱᱚᱰᱮ ᱜᱮ᱾ ᱫᱟᱜ ᱡᱟᱹᱯᱩᱫ, ᱥᱤᱛᱩᱝ ᱱᱚᱰᱮ ᱜᱮ᱾ ᱟᱨ ᱫᱟᱠᱟ ᱠᱚ ᱡᱟᱦᱟᱸᱭ ᱠᱚᱜᱮ ᱠᱚ ᱮᱢ ᱵᱟᱲᱟᱭ ᱠᱟᱱᱟ, ᱱᱚᱜᱼᱚᱭ ᱦᱟᱺᱰᱤ ᱠᱚ ᱟᱹᱵᱤᱱ ᱦᱚᱸᱵᱤᱱ ᱮᱢ ᱵᱟᱲᱟᱭ ᱠᱟᱱᱟᱞᱤᱧ, ᱟᱫᱚ ᱠᱚ ᱚᱱᱠᱟ ᱫᱚ ᱵᱟᱝ᱾ ᱟᱨ ᱦᱚᱲ ᱠᱚ ᱚᱱᱠᱟ ᱠᱚ ᱦᱤᱡᱩᱜ ᱠᱟᱱᱟ, ᱚᱠᱚᱭ ᱠᱚ ᱯᱩᱭᱥᱟᱹ ᱠᱚᱠᱚ ᱮᱢ ᱵᱟᱲᱟᱭᱟ, 5 ᱴᱟᱠᱟ, 10 ᱴᱟᱠᱟ᱾ ᱟᱹᱛᱩ ᱦᱚᱲ ᱥᱮ ᱥᱚᱨᱯᱚᱧᱪ ᱥᱮ ᱵᱤᱰᱤᱳ ᱡᱟᱦᱟᱸ ᱛᱤᱱᱟᱹᱜ ᱵᱷᱳᱨ ᱱᱩᱭ ᱤᱫᱤ ᱠᱟᱛᱮ ᱴᱨᱟᱭᱤᱵᱽ ᱴᱤᱵᱷᱤ ᱠᱷᱚᱱ ᱠᱩᱠᱞᱤ ᱵᱟᱝ ᱨᱟᱠᱟᱵ ᱞᱮᱱ ᱛᱟᱦᱮᱸᱫ, ᱚᱠᱚᱭ ᱦᱚᱸ ᱜᱚᱲᱚ ᱮᱢ ᱨᱮᱱᱟᱜ ᱠᱟᱛᱷᱟ ᱵᱟᱝ ᱠᱚ ᱞᱟᱹᱭ ᱞᱮᱫ ᱛᱟᱦᱮᱸᱫ᱾ ᱴᱨᱟᱭᱤᱵᱽ ᱴᱤᱵᱷᱤ ᱠᱩᱠᱞᱤ ᱛᱟᱭᱚᱢ ᱚᱱᱟ ᱴᱚᱴᱷᱟ ᱮᱢᱮᱞᱮ ᱯᱨᱚᱠᱟᱥ ᱥᱚᱨᱮᱱ ᱞᱟᱹᱭ ᱞᱮᱫ ᱛᱟᱦᱮᱱᱮ, ᱠᱷᱚᱵᱚᱨ ᱧᱟᱢ ᱠᱟᱛᱮ ᱵᱤᱰᱤᱳ ᱥᱟᱶ ᱯᱷᱳᱱ ᱛᱮ ᱜᱟᱯᱟᱞᱢᱟᱨᱟᱣ ᱟᱠᱟᱱᱟᱭ ᱜᱚᱲᱚ ᱮᱢ ᱞᱟᱹᱜᱤᱫ᱾ ᱤᱧ ᱢᱟ ᱛᱮᱦᱮᱧ ᱜᱮ ᱟᱸᱡᱚᱢᱮᱫᱼᱟ ᱞᱤᱧ᱾ ᱚᱱᱛᱮ ᱢᱟ ᱫᱤᱱ ᱫᱷᱚᱨᱮᱧ ᱫᱟᱬᱟᱱᱟ, ᱥᱤᱛᱟᱵᱟᱝᱜᱟ ᱠᱚ, ᱥᱚᱨᱩ ᱡᱷᱟᱨᱱᱟ ᱠᱚ ᱟᱨ ᱱᱚᱣᱟ ᱵᱩᱨᱩ ᱥᱮ ᱮᱢᱟᱱ ᱠᱚ᱾ ᱦᱮᱸ, ᱵᱚᱥᱚᱱᱛᱯᱩᱨ ᱨᱮ ᱥᱠᱩᱞ ᱪᱟᱹᱞᱩ ᱟᱠᱟᱱᱟ ᱢᱤᱫᱴᱟᱝ᱾ ᱛᱚ ᱠᱟᱛᱷᱟ ᱦᱩᱭᱩᱜ ᱠᱟᱱᱟ, ᱱᱚᱜᱼᱚᱭ ᱠᱷᱚᱵᱚᱨ ᱤᱫᱤ ᱠᱮᱫ ᱫᱚ ᱩᱱᱤ ᱵᱩᱰᱷᱤ 6 ᱵᱚᱪᱷᱚᱨ ᱦᱩᱭᱱᱟ ᱚᱸᱰᱮ ᱢᱮᱱᱟᱜ ᱠᱟᱫᱮᱭᱟ᱾ ᱡᱩᱫᱤ ᱵᱟ ᱵᱟᱨᱭᱟ ᱦᱚᱯᱚᱱ ᱛᱟᱦᱮᱸ ᱠᱟᱱᱟ, ᱡᱷᱟᱜᱽᱲᱟ ᱠᱮᱫᱟ, ᱩᱱᱠᱩ ᱠᱚ ᱡᱟᱶᱟᱭ ᱠᱟᱜ ᱠᱤᱱᱟ᱾ ᱦᱟᱲᱟᱢ ᱜᱚᱡ ᱯᱚᱨᱮ ᱩᱱᱤ ᱵᱩᱰᱷᱤ ᱫᱚ ᱚᱸᱰᱮ ᱜᱮ ᱛᱟᱦᱮᱸ ᱠᱟᱱᱟ᱾ ᱚᱸᱰᱮ ᱚᱲᱟᱜ ᱫᱩᱣᱟᱹᱨ ᱵᱟᱹᱱᱩᱜ ᱛᱟᱠᱚᱣᱟ ᱱᱚᱣᱟ᱾ ᱛᱟᱨᱯᱚᱨ ᱥᱟᱠᱷᱟ ᱵᱟᱜᱟᱱ ᱟᱹᱛᱩ ᱩᱛᱟᱹᱨ ᱨᱮ ᱡᱟᱭᱜᱟ ᱡᱚᱢᱤ ᱵᱟᱹᱱᱩᱜ ᱛᱟᱠᱚᱣᱟ ᱱᱚᱣᱟ᱾ ᱟᱨ ᱚᱸᱰᱮ ᱠᱚ ᱟᱹᱫᱤᱵᱟᱹᱥᱤ ᱞᱮ ᱟᱹᱜᱩ ᱞᱮᱫᱮᱭᱟ ᱠᱚ, ᱥᱟᱱᱛᱟᱲ ᱟᱹᱜᱩ ᱞᱮᱫᱮᱭᱟ ᱠᱚ, ᱫᱚᱦᱚ ᱞᱮᱫᱮᱭᱟ ᱠᱚ ᱟᱠᱚᱣᱟᱜ ᱮᱱᱛᱮ ᱠᱟᱹᱢᱤ ᱞᱟᱹᱜᱤᱫ ᱛᱮ᱾ ᱢᱟᱞ ᱯᱟᱸᱡᱟ ᱠᱚ, ᱮᱢᱟᱱ ᱠᱚ, ᱡᱟᱦᱟᱸ ᱫᱚ ᱱᱟᱦᱟᱜ ᱠᱟᱹᱢᱤ, ᱡᱟᱦᱟᱸ ᱫᱚ ᱱᱟᱦᱟᱜ ᱠᱟᱢᱟᱨᱟᱜ ᱠᱟᱹᱢᱤ᱾ ᱚᱱᱟ ᱠᱷᱟᱹᱛᱤᱨ ᱟᱹᱜᱩ ᱞᱮᱫᱮᱭᱟ ᱠᱚ᱾ ᱦᱟᱲᱟᱢ ᱜᱚᱡ ᱯᱚᱨᱮ ᱛᱚ ᱵᱩᱲᱦᱤ ᱟᱫᱚ ᱚᱸᱰᱮ ᱜᱮ ᱛᱟᱦᱮᱸ ᱠᱟᱱᱟ᱾ ᱟᱫᱚ ᱡᱤᱨᱱᱚ ᱥᱤᱨᱱᱚ ᱚᱵᱚᱥᱛᱷᱟ ᱨᱮ ᱦᱮᱱᱟᱜ ᱠᱟᱫᱮᱭᱟ, ᱦᱚᱲᱢᱚ ᱠᱷᱟᱨᱟᱯ ᱛᱟᱭ᱾ ᱛᱚ ᱠᱷᱚᱵᱚᱨ ᱧᱟᱢ ᱯᱚᱨᱮ ᱡᱟᱦᱟᱸ ᱜᱮ ᱵᱤᱰᱤᱳ ᱯᱷᱳᱱ ᱠᱟᱛᱮ, ᱛᱟᱨᱯᱚᱨᱮ ᱟᱵᱚ ᱡᱮ ᱢᱚᱦᱮᱥᱣᱚᱨ ᱢᱟᱹᱡᱷᱤ, ᱰᱚᱠᱴᱚᱨ ᱢᱚᱦᱮᱥᱣᱚᱨ ᱢᱟᱹᱡᱷᱤ, ᱟᱪᱪᱷᱟ, ᱟᱪᱪᱷᱟ᱾ MOIC, Kasipur, ᱩᱱᱤ ᱞᱟᱹᱭ ᱠᱮᱫᱟ, ᱟᱫᱚ ᱴᱷᱤᱠ ᱜᱮᱭᱟ ᱥᱟᱨ, ᱟᱨ ᱤᱧ ᱪᱟᱞᱟᱣ ᱠᱟᱛᱮ ᱧᱮᱞᱮ ᱠᱟᱱᱟ, ᱪᱮᱫ ᱞᱮᱠᱟᱛᱮ ᱴᱨᱤᱴᱢᱮᱱᱴ ᱮᱢ ᱦᱩᱭ ᱫᱟᱲᱮᱭᱟᱜᱼᱟ᱾ ᱵᱤᱰᱤᱳ ᱦᱚᱸ ᱢᱮᱱ ᱞᱮᱫᱟᱭ, ᱱᱚᱣᱟ ᱜᱷᱚᱴᱚᱱ ᱤᱫᱤ ᱠᱟᱛᱮ ᱞᱚᱜᱚᱱ ᱯᱟᱹᱣᱲᱤ ᱞᱟᱦᱟᱭᱟᱭ ᱟᱨ ᱞᱚᱜᱚᱱ ᱟᱡᱟᱜ ᱛᱟᱦᱮᱱ ᱟᱨ ᱛᱤᱠᱪᱷᱟᱹ ᱨᱮᱱᱟᱜ ᱦᱚᱸᱭ ᱵᱚᱱᱫᱮᱡᱟ᱾ ପଦକ୍ଷେପ ନେଇ ସୀତା ବିନ୍ଧାଣୀ ମୋ ପାଖକୁ ସକାଳେ ଆଜି ଖବର ଆସିଥିଲା ଯେ ଏମିତି ଶଙ୍ଖାବଗା ହାଟରେ ତାଙ୍କ ଗୋଟେ ଜଣେ ପେସେଣ୍ଟ ପଡ଼ି ରହିଛି। ତ ଏ ଖବର ପାଇଲା ପରେ ମୁଁ ସଙ୍ଗେ ସଙ୍ଗେ MOIC KC Krishnachandrapur ଡକ୍ଟରଙ୍କୁ ସହିତ ଯୋଗାଯୋଗ କରିଥିଲି। ସେ କହିଲେ, ମୁଁ ଦେଖୁଛି, ଆମର ଷ୍ଟାଫ୍ ଆସିଗଲା ପରେ 10ଟା ପରେ ମୁଁ ଆମର ଗାଡ଼ି ପଠେଇବୁ, ଆପଣ ତାକୁ ମେଡ଼ିକାଲ। ତାପରେ ବି ମୁଁ ଆମର ଏକ୍ସ ଚେୟାରମ୍ୟାନ୍ ବା ପ୍ରେଜେଣ୍ଟ ବର୍ତ୍ତମାନ ଯିଏ ଅଛନ୍ତି PS member, ତାଙ୍କୁ ଯୋଗାଯୋଗ କଲା ପରେ ସିଏ ବ୍ୟବସ୍ଥା କରି ଦେଖିଲେ ଯେ, ଦେଖିଲା ପରେ ଜାଣିଲେ ଯେ ହଁ, ପ୍ରକୃତରେ ସିଏ ପଡ଼ିଛି ସେଠି ଏବଂ 108 ଇଏକୁ ମୁଁ ଡକେଇକି ମେଡ଼ିକାଲ ପଠାଇବାର ବ୍ୟବସ୍ଥା କରୁଛି ବୋଲି ମୋତେ ପ୍ରତିଶ୍ରୁତି ଦେଇଛନ୍ତି। ᱢᱮᱱᱟᱠᱚ, ᱚᱠᱛᱚ ᱵᱟᱝ ᱧᱮᱞᱚᱜᱼᱟ, ᱢᱮᱱᱠᱷᱟᱱ ᱚᱠᱛᱚ ᱟᱭᱢᱟ ᱠᱤᱪᱷᱩᱭ ᱧᱮᱞ ᱦᱚᱪᱚ ᱢᱮᱭᱟ᱾ ᱛᱟᱺᱜᱤ, ᱛᱤᱥ ᱥᱤᱛᱟᱹ ᱵᱤᱸᱫᱷᱟᱹᱲᱤ ᱦᱟᱜ ᱚᱠᱛᱚ ᱵᱚᱫᱚᱞᱚᱜᱼᱟ ᱟᱨ ᱯᱨᱚᱥᱟᱥᱚᱱ ᱟᱨ ᱥᱚᱨᱠᱟᱨ ᱛᱤᱱᱟᱹᱜ ᱜᱚᱲᱚᱭ ᱪᱟᱞᱟᱭᱟ᱾ ᱢᱚᱭᱩᱨᱵᱷᱚᱸᱡᱽ ᱠᱷᱚᱱ ᱡᱚᱜᱚᱫᱤᱥ ᱢᱩᱨᱢᱩᱣᱟᱜ ᱨᱤᱯᱳᱨᱴ, ᱴᱨᱟᱭᱤᱵᱽ ᱴᱤᱵᱷᱤ᱾ ᱡᱷᱟᱲᱠᱷᱚᱸᱰ ᱯᱚᱱᱚᱛ ᱨᱮᱱᱟᱜ ᱤᱥᱴ ᱥᱤᱝᱵᱷᱩᱢ ᱦᱚᱱᱚᱛ ᱨᱮᱱᱟᱜ ᱜᱟᱞᱩᱰᱤ ᱵᱞᱚᱠ ᱠᱮᱥᱚᱨᱯᱩᱨ ᱨᱮ ᱯᱩᱨᱵᱤ ᱥᱤᱝᱵᱷᱩᱢ ᱢᱟᱹᱡᱷᱤ ᱯᱟᱨᱜᱟᱱᱟ ᱢᱟᱦᱚᱞ ᱯᱟᱦᱴᱟ ᱥᱮᱱ ᱠᱷᱚᱱ ᱢᱤᱫᱴᱟᱝ ᱫᱩᱯᱩᱲᱩᱵ ᱦᱚᱦᱚ ᱞᱮᱱ ᱛᱟᱦᱮᱸᱫ᱾ ᱱᱚᱣᱟ ᱫᱩᱯᱩᱲᱩᱵ ᱨᱮ ᱜᱟᱯᱟᱞᱢᱟᱨᱟᱣ ᱦᱩᱭ ᱞᱮᱱ ᱛᱟᱦᱮᱸᱫ ᱯᱮᱥᱟ ᱠᱟᱹᱱᱩᱱ ᱵᱟᱵᱚᱫ ᱛᱮ᱾ ᱯᱮᱥᱟ ᱠᱟᱹᱱᱩᱱ ᱨᱮᱱᱟᱜ ᱵᱮᱣᱦᱟᱨ ᱪᱮᱫ ᱞᱮᱠᱟ ᱢᱮᱱᱟᱜ ᱟᱠᱟᱫᱼᱟ ᱟᱨ ᱱᱚᱣᱟ ᱪᱮᱫ ᱞᱮᱠᱟ ᱦᱤᱥᱟᱹᱵ ᱛᱮ ᱥᱟᱱᱟᱢ ᱡᱟᱦᱟᱸ ᱛᱤᱱᱟᱹᱜ ᱟᱹᱫᱤᱵᱟᱹᱥᱤ ᱠᱚ ᱢᱮᱱᱟᱜ ᱠᱚᱣᱟ ᱵᱮᱣᱦᱟᱨ ᱫᱟᱲᱮᱭᱟᱜᱼᱟ ᱠᱚ ᱟᱨ ᱵᱟᱝ ᱟᱹᱫᱤᱵᱟᱹᱥᱤ ᱴᱚᱴᱷᱟ ᱨᱮ ᱵᱮᱣᱦᱟᱨᱚᱜᱼᱟ, ᱱᱚᱣᱟ ᱵᱟᱵᱚᱫ ᱛᱮ ᱥᱟᱱᱟᱢ ᱦᱚᱲ ᱠᱚ ᱞᱟᱹᱭ ᱥᱚᱫᱚᱨᱟᱫ ᱠᱚ ᱛᱟᱦᱮᱸᱱ ᱢᱟᱹᱡᱷᱤ ᱯᱟᱨᱜᱟᱱᱟ ᱢᱟᱦᱚᱞ ᱯᱟᱦᱴᱟ ᱥᱮᱱ ᱠᱷᱚᱱ᱾ ᱱᱚᱣᱟ ᱯᱮᱥᱟ ᱮᱠᱴ ᱫᱚ ᱪᱮᱫ ᱠᱟᱱᱟ? ᱯᱮᱥᱟ ᱮᱠᱴ ᱨᱮᱱᱟᱜ ᱯᱚᱨᱤᱵᱷᱟᱥᱟ ᱪᱮᱫ ᱠᱟᱱᱟ? ᱜᱨᱟᱢ ᱥᱚᱵᱷᱟ ᱪᱮᱫ ᱠᱟᱱᱟ? ᱜᱨᱟᱢ ᱥᱚᱵᱷᱟ ᱨᱮᱱᱟᱜ ᱠᱟᱢ ᱠᱟᱡᱽ ᱪᱮᱫ ᱠᱟᱱᱟ? ᱱᱚᱣᱟ ᱠᱚ ᱵᱟᱵᱚᱫ ᱛᱮ ᱞᱟᱹᱭᱟᱫ ᱠᱚᱣᱟ᱾ ᱟᱨ ᱡᱟᱦᱟᱸᱛᱮ ᱩᱱᱠᱩ ᱠᱚ ᱵᱩᱡᱽ ᱧᱟᱢ ᱠᱮᱭᱟ ᱥᱟᱹᱨᱤᱜᱮ ᱱᱚᱣᱟ ᱫᱚ ᱟᱹᱰᱤ ᱢᱟᱨᱟᱝ ᱫᱟᱲᱮ ᱠᱟᱱᱟ᱾ ᱛᱮᱦᱮᱧ ᱯᱮᱥᱟ ᱮᱠᱴ 1996 24 ᱰᱤᱥᱮᱢᱵᱚᱨ ᱨᱮ ᱟᱵᱚ ᱠᱮᱱᱫᱨᱤᱭᱚ ᱠᱟᱹᱱᱩᱱ ᱨᱮ ᱢᱟᱱᱱᱚᱛᱟ ᱯᱨᱟᱯᱛ ᱟᱹᱛᱩ ᱢᱚᱬᱮ ᱦᱚᱲᱟᱜ ᱫᱟᱲᱮ ᱠᱚ ᱮᱢ ᱟᱠᱟᱫ ᱵᱚᱱᱟ᱾ ᱟᱨ ᱩᱱ ᱠᱷᱚᱱᱟᱜ ᱱᱟᱞᱟ ᱛᱟᱵᱚᱱ ᱵᱤᱨ ᱵᱩᱨᱩ ᱚᱛ ᱦᱟᱥᱟ ᱫᱟᱜ ᱫᱟᱨᱟ ᱟᱵᱚ ᱟᱹᱛᱩ ᱟᱵᱚ ᱞᱮᱛᱟᱲ ᱜᱮᱵᱚᱱ ᱞᱮᱛᱟᱲ ᱟᱠᱟᱫᱼᱟ᱾ ᱢᱮᱱᱠᱷᱟᱱ ᱛᱮᱦᱮᱧ ᱫᱷᱟᱹᱵᱤᱡ ᱛᱮ ᱧᱮᱞ ᱞᱮᱠᱷᱟᱱ ᱚᱠᱟ ᱟᱹᱛᱩ ᱨᱮᱦᱚᱸ ᱟᱵᱚ ᱟᱹᱛᱩ ᱨᱟᱡᱽ ᱵᱟᱵᱚᱱ ᱪᱟᱞᱟᱣ ᱫᱟᱲᱮ ᱟᱠᱟᱫᱼᱟ᱾ ᱚᱱᱟᱛᱮ ᱚᱸᱰᱮ ᱠᱮᱥᱚᱨᱯᱩᱨ ᱟᱹᱛᱩ ᱨᱮ ᱟᱵᱚ ᱟᱹᱛᱩ ᱚᱠᱟ ᱞᱮᱠᱟ ᱨᱟᱡᱽ ᱵᱚᱱ ᱪᱟᱞᱟᱣᱟ, ᱚᱱᱟ ᱵᱟᱵᱚᱫ ᱛᱮ ᱞᱟᱹᱭᱟᱫ ᱠᱚᱣᱟ᱾ ᱢᱮᱱᱫᱚ ᱚᱸᱰᱮ ᱛᱤᱱᱟᱹᱜ ᱢᱟᱹᱡᱷᱤ ᱨᱤᱱ ᱢᱟᱹᱡᱷᱤ ᱦᱚᱯᱚᱱ ᱢᱮᱱᱟᱜ ᱠᱚᱣᱟ, ᱚᱱᱟ ᱟᱹᱛᱩ ᱨᱤᱱ ᱛᱤᱱᱟᱹᱜ ᱦᱚᱲ ᱢᱮᱱᱟᱜ ᱠᱚᱣᱟ, ᱩᱱᱠᱩ ᱚᱠᱟ ᱞᱮᱠᱟ ᱨᱮ ᱢᱮᱱᱟᱜ ᱠᱚᱣᱟ, ᱨᱮᱸᱜᱮᱡ ᱟᱠᱚ ᱠᱤᱥᱟᱹᱬ ᱟᱠᱚ, ᱥᱟᱱᱟᱢᱟᱜ ᱰᱟᱴᱟ ᱟᱠᱷᱲᱟ, ᱩᱱᱠᱩ ᱪᱤᱞᱤ ᱡᱟᱹᱛᱤ ᱪᱤᱞᱤ ᱫᱷᱚᱨᱚᱢ ᱢᱮᱱᱟᱜ ᱠᱚᱣᱟ, ᱟᱵᱚ ᱢᱟ ᱥᱟᱨᱱᱟ ᱫᱷᱚᱨᱚᱢ ᱠᱷᱚᱡᱚᱜ ᱠᱟᱱᱟ ᱵᱚᱱ, ᱚᱱᱟ ᱥᱟᱱᱟᱢᱟᱜ ᱚᱸᱰᱮ ᱩᱞᱞᱮᱠᱷ ᱜᱨᱟᱢ ᱥᱚᱵᱷᱟ ᱨᱮ ᱢᱮᱱᱟᱜᱼᱟ᱾ ᱢᱟᱱᱮ ᱨᱟᱡᱚᱥᱥᱚ ᱜᱟᱶ ᱜᱚᱱᱚᱨᱟᱡᱽ ᱜᱨᱟᱢ ᱥᱚᱵᱷᱟ ᱨᱮᱱᱟᱜ ᱚᱫᱷᱤᱠᱟᱨ ᱨᱮᱱᱟᱜ ᱠᱟᱛᱷᱟ ᱠᱚ᱾ ᱟᱨ ᱚᱠᱟ ᱞᱮᱠᱟ ᱠᱚ ᱩᱛᱱᱟᱹᱜᱼᱟ, ᱪᱮᱫ ᱞᱮᱠᱟ ᱛᱮᱠᱚ ᱩᱛᱱᱟᱹᱣᱟ, ᱚᱱᱟ ᱫᱷᱟᱨᱟ 10 ᱨᱮ ᱵᱚᱨᱱᱤᱛ ᱢᱮᱱᱟᱜᱼᱟ ᱯᱮᱥᱟ ᱮᱠᱴ ᱨᱮ᱾ ᱚᱱᱟ ᱯᱮᱥᱟ ᱮᱠᱴ ᱨᱮ ᱚᱸᱰᱮ ᱠᱟᱢ ᱠᱟᱡᱽ ᱥᱚᱧᱪᱟᱞᱚᱱ ᱦᱮᱛᱩ ᱚᱸᱰᱮ ᱥᱛᱷᱟᱭᱤ ᱥᱚᱢᱤᱛᱤ ᱠᱚ ᱵᱮᱱᱟᱜᱼᱟ, ᱡᱟᱦᱟᱸᱛᱮ ᱵᱤᱠᱟᱥ ᱞᱟᱹᱜᱤᱫ, ᱩᱛᱱᱟᱹᱣ ᱞᱟᱹᱜᱤᱫ ᱵᱤᱠᱟᱥ ᱞᱟᱹᱜᱤᱫ ᱵᱤᱠᱟᱥ ᱥᱚᱢᱤᱛᱤ, ᱥᱣᱟᱥᱛᱷ ᱞᱟᱹᱜᱤᱫ ᱥᱣᱟᱥᱛᱷ ᱥᱚᱢᱤᱛᱤ, ᱠᱨᱤᱥᱤ ᱞᱟᱹᱜᱤᱫ ᱠᱨᱤᱥᱤ ᱥᱚᱢᱤᱛᱤ, ᱥᱤᱪᱪᱷᱟ ᱞᱟᱹᱜᱤᱫ ᱥᱤᱪᱪᱷᱟ ᱥᱚᱢᱤᱛᱤ, ᱟᱫᱷᱟᱨᱵᱷᱩᱛ ᱥᱚᱢᱯᱚᱫᱟ ᱥᱚᱢᱯᱚᱛᱤ ᱥᱚᱢᱤᱛᱤ, ᱜᱨᱟᱢ ᱨᱚᱠᱪᱷᱟ ᱥᱚᱢᱤᱛᱤ, ᱜᱨᱟᱢ ᱱᱤᱜᱨᱟᱱᱤ ᱥᱚᱢᱤᱛᱤ, ᱥᱟᱱᱟᱢ ᱞᱮᱠᱟᱱᱟᱜ ᱚᱸᱰᱮ ᱥᱚᱢᱤᱛᱤ ᱵᱮᱱᱟᱜ ᱟᱠᱚ, ᱡᱟᱦᱟᱸᱛᱮ ᱠᱷᱩᱫ ᱟᱠᱚ ᱠᱚ ᱥᱚᱭᱚᱝ ᱠᱚ ᱢᱟᱲᱟᱝ ᱥᱮᱫ ᱠᱚ ᱩᱛᱱᱟᱹᱣᱟ᱾ ᱱᱚᱣᱟ ᱠᱷᱚᱵᱚᱨ ᱥᱟᱶ ᱛᱮᱜᱮᱧ ᱛᱷᱩᱠᱟᱹᱢᱮᱜᱼᱟ ᱛᱮᱦᱮᱧᱟᱜ ᱥᱟᱱᱛᱟᱞᱤ ᱥᱯᱮᱥᱟᱞ᱾ ᱮᱴᱟᱜᱟᱜ ᱠᱷᱚᱵᱚᱨ ᱥᱟᱶᱛᱮ ᱠᱟᱹᱢᱤ ᱦᱚᱨᱟ ᱧᱮᱞ ᱞᱟᱹᱜᱤᱫ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾